ᱤᱥᱥᱚᱨᱮ ᱥᱟᱨᱦᱟᱣ ᱠᱚᱜ ᱢᱟ, ᱮᱱᱛᱮ ᱩᱱᱤᱭᱟᱜ ᱫᱟᱭᱟ ᱫᱩᱞᱟᱹᱲ ᱫᱚ ᱛᱤᱦᱤᱧ ᱫᱷᱟᱹᱵᱤᱡ ᱟᱵᱚᱣᱟᱜ ᱡᱤᱭᱚᱱ ᱨᱮ ᱢᱮᱱᱟᱜ ᱛᱟᱭᱟ᱾ ᱟᱫᱚᱢ ᱢᱮᱱ ᱠᱮᱭᱟ, ᱮ ᱢᱟᱦᱟᱥᱚᱭ, ᱮ ᱵᱚᱭᱦᱟ, ᱮ ᱫᱟᱫᱟ, ᱤᱧᱟᱹᱜ ᱡᱤᱭᱚᱱ ᱨᱮᱫᱚ ᱤᱥᱥᱚᱨᱟᱜ ᱫᱟᱭᱟ ᱫᱚ ᱵᱟᱹᱱᱩᱜᱼᱟ᱾ ᱱᱚᱜᱼᱚᱭ ᱜᱷᱟᱨᱚᱸᱡᱽ ᱠᱷᱚᱡ ᱠᱚ ᱵᱷᱮᱜᱟᱨ ᱠᱟᱹᱫᱤᱧᱟ, ᱵᱚᱭᱦᱟ ᱠᱚ ᱵᱟᱠᱚ ᱜᱚᱲᱚᱣᱟᱹᱧᱟᱹ, ᱟᱨ ᱟᱹᱰᱤ ᱞᱮ ᱨᱮᱸᱜᱮᱡ ᱜᱮᱭᱟ, ᱟᱨ ᱨᱳᱡᱽ ᱤᱧ ᱠᱟᱹᱢᱤᱭᱮᱫᱟ, ᱱᱟᱞᱦᱟᱭ ᱫᱟᱹᱧ, ᱛᱚᱵᱮ ᱟᱹᱱᱤᱡ ᱞᱮ ᱡᱚᱢ ᱫᱟ, ᱚᱲᱟᱜ ᱠᱚᱦᱚᱸ ᱨᱟᱹᱯᱩᱫ ᱜᱮᱛᱟᱞᱮᱭᱟ, ᱤᱥᱥᱚᱨᱟᱜ ᱫᱟᱭᱟ ᱫᱚ ᱵᱟᱹᱱᱩᱜᱼᱟ᱾ ᱟᱫᱚᱧ ᱞᱟᱹᱭ ᱠᱮᱢᱟ, ᱟᱢ ᱚᱦᱚ ᱮᱢ ᱥᱟᱦᱮᱫ ᱮᱫ ᱠᱟᱱ, ᱪᱮᱫ ᱱᱚᱣᱟ ᱤᱥᱥᱚᱨᱟᱜ ᱫᱟᱭᱟ ᱵᱟᱝ ᱠᱟᱱᱟ? ᱟᱨ 1 ᱢᱤᱱᱤᱴ ᱜᱟᱱ ᱤᱥᱥᱚᱨ ᱟᱢᱟᱜ ᱥᱟᱦᱮᱫ ᱮ ᱵᱚᱱᱫᱚ ᱞᱮᱠᱷᱟᱡ ᱪᱮᱫ ᱞᱮᱠᱟᱢ ᱟᱹᱭᱠᱟᱹᱣᱟ? ᱯᱟᱥᱮᱡ ᱚᱱᱠᱟ ᱜᱮ ᱚᱱᱮ ᱨᱚᱦᱚᱲ ᱴᱟᱺᱰᱤ ᱨᱮ ᱦᱟᱹᱠᱩ ᱠᱚ ᱪᱷᱟᱴᱯᱟᱴᱟᱜ, ᱚᱱᱠᱟ ᱜᱮ ᱟᱹᱭᱠᱟᱹᱜᱼᱟ᱾ ᱚᱱᱟ ᱤᱭᱟᱹᱛᱮ ᱫᱩᱞᱟᱹᱲᱤᱭᱟᱹ ᱵᱚᱭᱦᱟ ᱢᱤᱥᱨᱟ, ᱤᱥᱥᱚᱨᱟᱜ ᱫᱟᱭᱟ ᱦᱟᱨᱮᱠ ᱥᱮᱠᱮᱱᱰ ᱥᱮᱠᱮᱱᱰ ᱨᱮ ᱩᱱᱤᱭᱟᱜ ᱫᱟᱭᱟ ᱞᱟᱛᱟᱨ ᱨᱮᱵᱚᱱ ᱛᱟᱦᱮᱱ ᱠᱟᱱᱟ᱾ ᱦᱮᱸ, ᱤᱧ ᱜᱮ ᱟᱯᱮ ᱨᱮᱱ ᱵᱚᱭᱦᱟ ᱯᱭᱟᱨᱮᱞᱟᱞ ᱢᱟᱨᱟᱱᱰᱤ, ᱱᱚᱣᱟ ᱟᱞᱯᱷᱟ ᱟᱨ ᱳᱢᱮᱜᱟ ᱥᱚᱢᱵᱟᱫ ᱨᱮᱭᱟᱜ ᱱᱚᱣᱟ ᱵᱷᱤᱰᱤᱭᱳ ᱨᱮ ᱤᱧᱟᱹᱜ ᱢᱚᱱ ᱚᱱᱛᱚᱨ ᱨᱮᱭᱟᱜ ᱠᱷᱟᱸᱫᱽᱨᱤᱧ ᱠᱷᱚᱡ ᱟᱹᱰᱤ ᱨᱟᱹᱥᱠᱟᱹ ᱥᱟᱞᱟᱜ ᱟᱯᱮ ᱢᱤᱢᱤᱫ ᱠᱚ ᱡᱚᱛᱚ ᱠᱚ ᱟᱛᱟᱝ ᱫᱟᱨᱟᱢᱮᱫ ᱯᱮ ᱠᱟᱱᱟ, ᱡᱚᱛᱚ ᱠᱚ ᱡᱤᱥᱩ ᱢᱟᱨᱟᱝ᱾ ᱛᱚᱵᱮ ᱛᱮᱦᱮᱧᱟᱜ ᱵᱷᱤᱰᱤᱭᱳ ᱨᱮᱢ ᱧᱮᱞᱟ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱢᱨᱮᱱ ᱟᱯᱱᱟᱨ ᱫᱚᱭ ᱚᱠᱚᱭ ᱠᱟᱱᱟ, ᱡᱮ ᱠᱤ ᱩᱱᱤ ᱨᱮ ᱡᱤᱭᱚᱱ ᱦᱟᱹᱵᱤᱡ ᱟᱢᱮᱢ ᱟᱸᱥ ᱠᱟᱱᱟ ᱟᱨ ᱫᱷᱟᱹᱨᱛᱤ ᱛᱟᱲᱟᱢ ᱢᱩᱪᱟᱹᱫ ᱦᱟᱹᱵᱤᱡ ᱟᱢᱮ ᱜᱚᱲᱚᱣᱟᱢ, ᱱᱚᱣᱟ ᱫᱷᱟᱹᱨᱛᱤ ᱛᱟᱲᱟᱢ ᱢᱩᱪᱟᱹᱫ ᱦᱟᱹᱵᱤᱡ ᱟᱢᱮ ᱜᱚᱲᱚᱣᱟᱢ᱾ ᱟᱫᱚ ᱱᱚᱣᱟ ᱜᱮ ᱛᱮᱦᱮᱧ ᱤᱥᱥᱚᱨᱟᱜ ᱠᱟᱛᱷᱟ ᱠᱷᱚᱡ ᱵᱚᱱ ᱵᱟᱰᱟᱭᱟ, ᱟᱯᱱᱟᱨ ᱫᱚᱭ ᱚᱠᱚᱭ ᱠᱟᱱᱟ᱾ ᱟᱫᱚ ᱢᱟ ᱵᱷᱤᱰᱤᱭᱳ ᱢᱩᱪᱟᱹᱫ ᱦᱟᱹᱵᱤᱡ ᱧᱮᱞ ᱢᱮ, ᱛᱷᱚᱲᱟ ᱦᱚᱸ ᱟᱞᱚᱢ ᱜᱟᱥᱟᱣ ᱯᱟᱨᱚᱢᱟ, ᱟᱞᱚᱢ ᱥᱠᱤᱯᱟ, ᱡᱮᱢᱚᱱ ᱤᱥᱥᱚᱨᱟᱜ ᱠᱟᱛᱷᱟᱢ ᱵᱟᱰᱟᱭ ᱫᱟᱲᱮᱭᱟᱜᱼᱟ᱾ ᱟᱨ ᱱᱚᱣᱟ ᱪᱮᱱᱮᱞ ᱱᱤᱛ ᱦᱚᱸ ᱵᱟᱢ ᱥᱟᱵᱥᱠᱨᱟᱭᱤᱵ ᱠᱟᱜ, ᱛᱮᱦᱮᱧ ᱯᱟᱹᱦᱤᱞ ᱫᱷᱟᱣ ᱟᱢ ᱴᱷᱮᱡ ᱪᱟᱞᱟᱣ ᱠᱟᱱᱟ, ᱟᱫᱚ ᱢᱟ ᱥᱟᱵᱥᱠᱨᱟᱭᱤᱵ ᱠᱟᱢ, ᱤᱥᱥᱚᱨᱟᱜ ᱡᱤᱣᱮᱫ ᱠᱟᱛᱷᱟ ᱠᱚ ᱡᱟ ᱦᱤᱞᱳᱜ ᱡᱮᱢᱚᱱ ᱟᱢᱮᱢ ᱧᱟᱢ ᱟᱨ ᱟᱢᱟᱜ ᱡᱤᱭᱚᱱ ᱨᱮ ᱫᱩᱠ ᱥᱮᱫ ᱫᱚ ᱟᱞᱚ, ᱢᱮᱱᱠᱷᱟᱱ ᱤᱥᱥᱚᱨᱟᱜ ᱫᱩᱞᱟᱹᱲ ᱥᱮᱫ ᱡᱮᱢᱚᱱᱮᱢ ᱪᱟᱞᱟᱜᱼᱟ᱾ ᱟᱨ ᱱᱚᱣᱟ ᱟᱞᱯᱷᱟ ᱳᱢᱮᱜᱟ ᱥᱚᱢᱵᱟᱫ ᱠᱷᱚᱡ ᱡᱟᱣᱜᱮ ᱟᱯᱮ ᱢᱤᱢᱤᱫ ᱥᱟᱵᱥᱠᱨᱟᱭᱵᱟᱨ ᱠᱚ ᱞᱟᱹᱜᱤᱫ ᱵᱤᱥᱮᱥ ᱠᱚᱭ ᱡᱚᱝ ᱦᱩᱭᱩᱜ ᱠᱟᱱᱟ᱾ ᱟᱨ ᱱᱚᱣᱟ ᱵᱷᱤᱰᱤᱭᱳ ᱛᱤᱱᱟᱹᱜ ᱯᱮ ᱧᱮᱞᱮᱫ ᱠᱟᱱ, ᱟᱯᱮ ᱢᱤᱢᱤᱫ ᱠᱚ ᱠᱚᱭ ᱡᱚᱝ ᱞᱮ ᱫᱤᱥᱟᱹᱭᱮᱫ ᱯᱮ ᱠᱟᱱᱟ᱾ ᱟᱫᱚ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱞᱟᱦᱟ ᱥᱮᱫ ᱧᱮᱞ ᱢᱮ᱾ ᱟᱫᱚ ᱛᱤᱦᱤᱧ ᱧᱮᱞ ᱦᱩᱭ ᱞᱮᱱᱠᱷᱟᱱ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱢᱨᱮᱱ ᱟᱯᱱᱟᱨ ᱫᱚᱭ ᱚᱠᱚᱭ ᱠᱟᱱᱟ, ᱡᱮ ᱠᱤ ᱩᱱᱤ ᱡᱤᱭᱚᱱ ᱦᱟᱹᱵᱤᱡ ᱟᱢᱮ ᱟᱹᱭᱩᱨ ᱢᱮ? ᱟᱫᱚ ᱟᱹᱰᱤ ᱰᱷᱮᱨ ᱵᱚᱭᱦᱟ ᱢᱤᱥᱨᱟ ᱠᱚ ᱢᱮᱱᱫᱟ, ᱟᱯᱱᱟᱨ ᱫᱚ ᱮᱱᱛᱮ ᱩᱱᱤ ᱠᱟᱱ ᱜᱮᱭᱟ, ᱚᱠᱚᱭ ᱨᱮᱵᱚᱱ ᱟᱥᱚᱜ ᱠᱟᱱ, ᱩᱱᱤ ᱠᱟᱱ ᱜᱮᱭᱟᱭ ᱟᱯᱱᱟᱨ ᱫᱚ᱾ ᱟᱫᱚ ᱡᱟᱦᱟᱸᱭ ᱫᱚ ᱵᱷᱚᱨᱥᱟᱣ ᱠᱟᱱᱟ ᱟᱡ ᱫᱟᱫᱟ ᱨᱮ, ᱡᱟᱦᱟᱸᱭ ᱫᱚ ᱵᱷᱚᱨᱥᱟᱣ ᱠᱟᱱᱟ ᱟᱡ ᱵᱟᱵᱟ ᱨᱮ, ᱡᱟᱦᱟᱸᱭ ᱫᱚ ᱵᱷᱚᱨᱥᱟᱣ ᱠᱟᱱᱟ ᱟᱡ ᱢᱟᱨᱟᱢᱵᱟ ᱨᱮ, ᱟᱨ ᱡᱟᱦᱟᱸᱭ ᱫᱚ ᱵᱷᱚᱨᱥᱟᱣ ᱠᱟᱱᱟ ᱟᱡ ᱦᱚᱯᱚᱱ ᱵᱟ ᱨᱮ, ᱡᱟᱦᱟᱸᱭ ᱫᱚ ᱵᱷᱚᱨᱥᱟᱣ ᱠᱟᱱᱟ ᱟᱡ ᱢᱟᱢᱟ ᱨᱮ, ᱡᱟᱦᱟᱸᱭ ᱫᱚ ᱵᱷᱚᱨᱥᱟᱣ ᱠᱟᱱᱟ ᱞᱟᱹᱴᱩ ᱱᱮᱛᱟ ᱨᱮ, ᱡᱟᱦᱟᱸᱭ ᱫᱚ ᱵᱷᱚᱨᱥᱟᱣ ᱠᱟᱱᱟ ᱡᱟᱦᱟᱸᱭ ᱴᱷᱤᱠᱟᱹᱫᱟᱨ ᱨᱮ, ᱡᱟᱦᱟᱸᱭ ᱫᱚ ᱵᱷᱚᱨᱥᱟᱣ ᱠᱟᱱᱟ ᱟᱛᱳ ᱨᱮᱱ ᱟᱹᱰᱤ ᱢᱟᱨᱟᱝ ᱠᱤᱥᱟᱹᱬ ᱦᱚᱲ ᱨᱮ᱾ ᱛᱚᱵᱮ ᱪᱮᱫ ᱧᱮᱞ ᱦᱩᱭ ᱞᱮᱱ ᱠᱷᱟᱡ, ᱡᱩᱫᱤ ᱟᱢᱮᱢ ᱵᱷᱚᱨᱥᱟᱣ ᱠᱟᱱ ᱠᱷᱟᱡ ᱟᱢ ᱫᱟᱫᱟ ᱨᱮ, ᱛᱚᱵᱮ ᱢᱤᱫ ᱫᱚᱢᱮ ᱜᱚᱲᱚᱣᱟᱜ ᱢᱮᱭᱟ, ᱵᱟᱨ ᱫᱚᱢᱮ ᱜᱚᱲᱚᱣᱟᱜ ᱢᱮᱭᱟ, ᱩᱱᱤ ᱦᱚᱸ ᱛᱤᱱᱨᱮ 100 ᱵᱚᱪᱷᱚᱨ ᱨᱮᱱᱟᱜ ᱦᱩᱭᱩᱜᱼᱟ, ᱱᱚᱣᱟ ᱫᱷᱟᱹᱨᱛᱤ ᱩᱱᱤ ᱦᱚᱸᱭ ᱵᱟᱹᱜᱤᱭᱟᱜ ᱠᱟᱱᱟ᱾ ᱟᱫᱚ ᱡᱩᱫᱤ ᱧᱮᱞ ᱦᱩᱭ ᱞᱮᱱ ᱠᱷᱟᱱ, ᱩᱱᱤ ᱦᱚᱸ ᱟᱢᱮ ᱵᱟᱹᱜᱤᱣᱟᱢ ᱠᱟᱱᱟ᱾ ᱡᱩᱫᱤ ᱟᱢ ᱦᱚᱯᱚᱱ ᱵᱟ ᱨᱮ ᱟᱢᱮᱢ ᱵᱷᱚᱨᱥᱟᱣ ᱠᱟᱱ ᱠᱷᱟᱡ, ᱛᱚᱵᱮ ᱩᱱᱤ ᱦᱚᱸ ᱛᱤᱱᱨᱮ 90 ᱵᱚᱪᱷᱚᱨ ᱩᱢᱮᱨ ᱦᱩᱭᱩᱜ ᱠᱟᱱ ᱛᱟᱭᱟ, ᱩᱱᱤ ᱦᱚᱸᱭ ᱜᱚᱡ ᱵᱮᱸᱰᱟᱜ ᱠᱟᱱᱟ ᱟᱨ ᱩᱱᱤ ᱦᱚᱸᱭ ᱵᱟᱹᱜᱤᱭᱟᱢ ᱠᱟᱱᱟ᱾ ᱡᱩᱫᱤ ᱟᱢᱮᱢ ᱵᱷᱚᱨᱥᱟᱣ ᱠᱟᱱᱟ ᱟᱹᱰᱤ ᱢᱟᱨᱟᱝ ᱱᱮᱛᱟ ᱨᱮ, ᱩᱱᱤ ᱦᱚᱸ 110 ᱵᱚᱪᱷᱚᱨ ᱮᱛᱮ ᱯᱚᱭᱥᱟ ᱴᱟᱠᱟ ᱢᱮᱱᱟᱜ ᱛᱮ ᱩᱱᱤ ᱫᱚ ᱰᱷᱮᱨ ᱧᱚᱜ ᱮ ᱡᱤᱣᱮᱫᱚᱜᱼᱟ, 110, 120 ᱵᱚᱪᱷᱚᱨ ᱵᱟᱫ ᱩᱱᱤ ᱦᱚᱸ ᱜᱚᱡ ᱵᱮᱸᱰᱟᱜ ᱠᱟᱱᱟ ᱟᱨ ᱟᱢᱮ ᱵᱟᱹᱜᱤᱭᱟᱢ ᱠᱟᱱᱟ᱾ ᱛᱚᱵᱮ ᱡᱚᱛᱚ ᱢᱟᱠᱚ ᱜᱩᱡᱩᱜ ᱠᱟᱱ, ᱟᱢ ᱫᱟᱫᱟ ᱨᱮᱢ ᱵᱷᱚᱨᱥᱟᱣ ᱠᱟᱱ, ᱩᱱᱤ ᱦᱚᱸ ᱫᱷᱟᱹᱨᱛᱤᱭ ᱵᱟᱹᱜᱤᱜᱼᱟ᱾ ᱟᱢ ᱵᱟᱵᱟ ᱨᱮᱢ ᱵᱷᱚᱨᱥᱟᱣ ᱠᱟᱱᱟ, ᱩᱱᱤ ᱦᱚᱸ ᱫᱷᱟᱹᱨᱛᱤᱭ ᱵᱟᱹᱜᱤᱜᱼᱟ᱾ ᱟᱢ ᱦᱚᱯᱚᱱ ᱵᱟ ᱨᱮᱢ ᱵᱷᱚᱨᱥᱟᱣ ᱠᱟᱱᱟ, ᱩᱱᱤ ᱦᱚᱸ ᱫᱷᱟᱹᱨᱛᱤᱭ ᱵᱟᱹᱜᱤᱜᱼᱟ᱾ ᱟᱢ ᱢᱟᱨᱟᱝ ᱵᱟ ᱨᱮᱢ ᱵᱷᱚᱨᱥᱟᱣ ᱠᱟᱱᱟ, ᱩᱱᱤ ᱦᱚᱸ ᱫᱷᱟᱹᱨᱛᱤᱭ ᱵᱟᱹᱜᱤᱭᱟᱜ ᱠᱟᱱᱟ᱾ ᱟᱨ ᱩᱱᱤ ᱞᱟᱹᱴᱩ ᱱᱮᱛᱟ ᱨᱮᱞᱟᱝ ᱵᱷᱚᱨᱥᱟᱣ ᱠᱟᱱ, ᱩᱱᱤ ᱦᱚᱸ ᱫᱷᱟᱹᱨᱛᱤᱭ ᱵᱟᱹᱜᱤᱭᱟᱜ ᱠᱟᱱᱟ᱾ ᱠᱤᱥᱟᱹᱬ ᱦᱚᱲ ᱨᱮᱞᱟᱝ ᱵᱷᱚᱨᱥᱟᱣ ᱠᱟᱱ, ᱩᱱᱤ ᱦᱚᱸ ᱫᱷᱟᱹᱨᱛᱤᱭ ᱵᱟᱹᱜᱤᱭᱟᱜ ᱠᱟᱱᱟ᱾ ᱡᱚᱛᱚ ᱜᱮ ᱛᱮᱦᱮᱧ ᱫᱷᱟᱹᱨᱛᱤ ᱠᱚ ᱵᱟᱹᱜᱤᱭᱟᱜ ᱠᱟᱱᱟ᱾ ᱛᱚᱵᱮ ᱚᱠᱚᱭ ᱠᱟᱱᱟᱭ ᱟᱯᱱᱟᱨ ᱫᱚ ᱡᱮ ᱠᱤ ᱟᱢ ᱛᱩᱞᱩᱡ ᱮ ᱛᱟᱦᱮᱱ, ᱟᱢ ᱛᱩᱞᱩᱡ ᱫᱷᱟᱹᱨᱛᱤ ᱨᱮᱭᱟᱜ ᱢᱩᱪᱟᱹᱫ ᱦᱟᱹᱵᱤᱡ ᱟᱢ ᱛᱩᱞᱩᱡ ᱮ ᱛᱟᱦᱮᱱ, ᱡᱤᱭᱚᱱ ᱦᱟᱹᱵᱤᱡ ᱟᱢᱮ ᱟᱹᱭᱩᱨ ᱢᱮ? ᱚᱠᱚᱭ ᱠᱟᱱᱟᱭ? ᱡᱚᱛᱚ ᱢᱟ ᱱᱚᱰᱮ ᱵᱟᱵᱟ ᱦᱚᱸᱭ ᱵᱟᱹᱜᱤᱭᱟᱢ ᱠᱟᱱᱟ, ᱫᱟᱫᱟ ᱦᱚᱸᱭ ᱵᱟᱹᱜᱤᱭᱟᱢ ᱠᱟᱱᱟ, ᱦᱚᱯᱚᱱ ᱵᱟ ᱟᱨ ᱢᱟᱨᱟᱝᱵᱟ ᱦᱚᱸᱠᱤᱱ ᱵᱟᱹᱜᱤᱭᱟᱢ ᱠᱟᱱᱟ, ᱟᱨ ᱟᱢ ᱢᱟᱨᱟᱝᱵᱟ ᱨᱮᱱ ᱠᱚᱲᱟ ᱦᱚᱸᱭ ᱵᱟᱹᱜᱤᱭᱟᱢ ᱠᱟᱱᱟ᱾ ᱛᱚᱵᱮ ᱚᱠᱚᱭ ᱠᱟᱱᱟᱭ ᱟᱢᱨᱮᱱ ᱟᱯᱱᱟᱨ ᱫᱚ? ᱟᱨ ᱩᱱᱤ ᱱᱮᱛᱟ ᱚᱠᱚᱭ ᱨᱮᱢ ᱵᱷᱚᱨᱥᱟᱣ ᱠᱟᱱ, ᱩᱱᱤ ᱦᱚᱸᱭ ᱵᱟᱹᱜᱤᱭᱟᱢ ᱠᱟᱱᱟ᱾ ᱟᱨ ᱠᱤᱥᱟᱹᱬ ᱦᱚᱲ ᱨᱮᱢ ᱵᱷᱚᱨᱥᱟᱣ ᱠᱟᱱ, ᱩᱱᱤ ᱦᱚᱸᱭ ᱵᱟᱹᱜᱤᱭᱟᱢ ᱠᱟᱱᱟ᱾ ᱛᱚᱵᱮ ᱟᱢᱨᱮᱱ ᱟᱯᱱᱟᱨ ᱫᱚᱭ ᱚᱠᱚᱭ ᱠᱟᱱᱟ ᱛᱮᱦᱮᱧ, ᱡᱮ ᱠᱤ ᱡᱤᱭᱚᱱ ᱦᱟᱹᱵᱤᱡ ᱟᱢᱮ ᱟᱹᱭᱩᱨ ᱢᱮ? ᱟᱫᱚ ᱟᱹᱰᱤ ᱰᱷᱮᱨ ᱵᱚᱭᱦᱟ ᱢᱤᱥᱨᱟ ᱱᱚᱝᱠᱟ ᱢᱮᱱᱟᱜ ᱠᱚᱣᱟ ᱛᱮᱦᱮᱧ, ᱟᱢ ᱡᱟᱦᱟᱱ ᱫᱤᱥᱚᱢ ᱨᱮᱱ ᱠᱟᱱ ᱜᱮᱢ, ᱟᱢᱟᱜ ᱟᱰᱮ ᱯᱟᱥᱮ, ᱟᱢᱟᱜ ᱟᱹᱛᱩ ᱚᱲᱟᱜ, ᱟᱢᱟᱜ ᱤᱱᱟᱹ ᱮᱞᱟᱠᱟ ᱨᱮ ᱱᱚᱝᱠᱟᱱ ᱱᱚᱝᱠᱟᱱ ᱵᱚᱭᱦᱟ ᱢᱤᱥᱨᱟ ᱠᱚ ᱟᱢᱮᱢ ᱧᱮᱞ ᱠᱚᱣᱟ, ᱡᱮᱢᱚᱱ ᱟᱡ ᱢᱟᱢᱟ ᱨᱮᱱ ᱠᱚᱲᱟ ᱜᱮᱭ ᱯᱷᱳᱱ ᱛᱟᱭᱟ, ᱛᱚᱵᱮ ᱩᱱᱤ ᱨᱮᱭ ᱵᱷᱚᱨᱥᱟᱣ ᱠᱟᱱᱟ, ᱩᱱᱤ ᱫᱚ ᱟᱯᱱᱟᱨᱮ ᱢᱮᱛᱟᱭ ᱠᱟᱱᱟ᱾ ᱢᱮᱱᱠᱷᱟᱱ ᱩᱱᱤ ᱟᱡ ᱢᱟᱢᱟ ᱨᱮᱱ ᱠᱚᱲᱟ ᱦᱚᱸ, ᱩᱱᱤ ᱟᱢ ᱢᱟᱢᱟ ᱨᱮᱱ ᱠᱚᱲᱟ ᱦᱚᱸ ᱟᱢ ᱫᱚ ᱢᱤᱫ ᱫᱤᱱᱮ ᱵᱟᱹᱜᱤᱭᱮᱢᱟ᱾ ᱡᱩᱫᱤ ᱟᱢ ᱦᱚᱯᱚᱱ ᱵᱟᱨᱮᱢ ᱵᱷᱚᱨᱥᱟᱣ ᱠᱟᱱ ᱠᱷᱟᱡ, ᱩᱱᱤ ᱦᱚᱸ ᱢᱤᱫ ᱫᱤᱱ ᱟᱢᱮ ᱵᱟᱹᱜᱤᱭᱮᱢᱟ᱾ ᱛᱚᱵᱮ ᱧᱮᱞ ᱦᱩᱭᱩᱜ ᱠᱟᱱ ᱠᱷᱟᱡ, ᱡᱚᱛᱚ ᱜᱮ ᱱᱚᱰᱮ ᱠᱚ ᱵᱟᱹᱜᱤᱭᱟᱢ ᱠᱟᱱᱟ, ᱡᱚᱛᱚ ᱜᱮᱠᱚ ᱵᱟᱹᱜᱤᱭᱟᱢ ᱠᱟᱱᱟ, ᱢᱮᱱᱠᱷᱟᱱ ᱡᱤᱭᱚᱱ ᱦᱟᱹᱵᱤᱡ ᱫᱚ ᱵᱟᱠᱚ ᱟᱹᱭᱩᱨ ᱫᱟᱲᱮᱭᱟᱢ ᱠᱟᱱᱟ ᱚᱠᱚᱭ ᱜᱮ᱾ ᱚᱱᱠᱟ ᱜᱮ ᱪᱮᱫ ᱞᱮᱠᱟ? ᱡᱮᱭᱥᱮ ᱠᱤ ᱢᱤᱫᱴᱮᱱ ᱟᱢ ᱱᱟᱹᱠᱤᱡ ᱮᱢ ᱦᱟᱛᱟᱣ ᱠᱮᱫᱟ, ᱟᱫᱚ ᱚᱱᱟ ᱱᱟᱹᱠᱤᱡ ᱫᱚ ᱨᱳᱡᱽ ᱮᱢ ᱱᱟᱹᱠᱤᱡᱚᱜ, ᱟᱹᱨᱥᱤ ᱥᱩᱨ ᱨᱮ ᱥᱮᱱ ᱠᱟᱛᱮ ᱨᱳᱡᱽ ᱮᱢ ᱱᱟᱹᱠᱤᱡᱚᱜ ᱠᱟᱱᱟ᱾ ᱟᱫᱚ ᱚᱱᱟ ᱱᱟᱹᱠᱤᱡ ᱫᱚ 2 ᱵᱚᱪᱷᱚᱨ ᱪᱟᱞᱟᱣᱱᱟ, 3 ᱵᱚᱪᱷᱚᱨ ᱪᱟᱞᱟᱣᱱᱟ, 5 ᱵᱚᱪᱷᱚᱨ ᱪᱟᱞᱟᱣᱱᱟ, ᱟᱪᱪᱷᱟ, 10 ᱵᱚᱪᱷᱚᱨ ᱜᱮ ᱪᱟᱞᱟᱣᱱᱟ, 10 ᱥᱟᱞ ᱪᱟᱞᱟᱣᱱᱟ᱾ 10 ᱵᱚᱪᱷᱚᱨ ᱵᱟᱫ ᱫᱚ ᱚᱱᱟ ᱫᱚ ᱯᱞᱟᱥᱴᱤᱠ ᱨᱮᱭᱟᱜ ᱠᱟᱱᱛᱮ ᱚᱱᱟ ᱫᱚ ᱨᱟᱹᱯᱩᱫᱚᱜ ᱮᱦᱚᱵᱚᱜ ᱠᱟᱱᱟ, ᱵᱟᱹᱲᱤᱡᱚᱜ ᱠᱟᱱᱟ, ᱡᱚᱛᱚ ᱨᱟᱹᱯᱩᱫ ᱪᱟᱵᱟᱜ ᱠᱟᱱᱟ᱾ ᱟᱨ ᱛᱟᱭᱚᱢ ᱛᱮᱢ ᱱᱟᱹᱠᱤᱡᱚᱜ ᱠᱟᱱᱟ, ᱚᱱᱟ ᱫᱚ ᱵᱟᱝ ᱱᱟᱹᱠᱤᱡᱚᱜᱼᱟ, ᱛᱟᱭᱚᱢ ᱛᱮᱢ ᱜᱤᱰᱤ ᱠᱟᱜᱼᱟ, ᱚᱱᱟ ᱫᱚ ᱵᱟᱹᱲᱤᱡᱚᱜ ᱠᱟᱱᱟ, ᱚᱱᱟ ᱤᱭᱟᱹᱛᱮᱢ ᱜᱤᱰᱤ ᱠᱟᱜ ᱠᱟᱱᱟ᱾ ᱚᱱᱠᱟ ᱠᱟᱱ ᱜᱮᱭᱟ ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱭᱟᱜ ᱢᱤᱢᱤᱫ ᱱᱟᱛᱟ ᱨᱤᱥᱛᱟ ᱫᱚ᱾ ᱡᱩᱫᱤ ᱧᱮᱞ ᱦᱩᱭ ᱞᱮᱱ ᱠᱷᱟᱡ, ᱡᱚᱛᱚ ᱜᱮᱠᱚ ᱵᱟᱹᱜᱤᱭᱟᱢ ᱠᱟᱱᱟ᱾ ᱟᱢ ᱱᱚᱜᱼᱚᱭ ᱛᱮᱦᱮᱧᱮᱢ ᱢᱮᱱᱫᱟ, "ᱤᱧ ᱵᱟᱵᱟ ᱜᱚᱲᱚᱣᱟᱹᱧᱟᱹ, ᱤᱧ ᱵᱟᱵᱟ ᱠᱟᱱᱟᱭ ᱟᱯᱱᱟᱨ", ᱩᱱᱤ ᱦᱚᱸᱭ ᱵᱟᱹᱜᱤᱭᱟᱢ ᱠᱟᱱᱟ, ᱟᱢ ᱫᱟᱫᱟ ᱦᱚᱸᱭ ᱵᱟᱹᱜᱤᱭᱟᱢ ᱠᱟᱱᱟ, ᱦᱚᱯᱚᱱ ᱵᱟ, ᱢᱟᱨᱟᱝ ᱵᱟ, ᱢᱟᱢᱟ ᱨᱮᱱ ᱠᱚᱲᱟ, ᱡᱚᱛᱚ ᱫᱚᱠᱚ ᱵᱟᱹᱜᱤᱭᱟᱢ ᱠᱟᱱᱟ᱾ ᱟᱫᱚ ᱚᱠᱚᱭ ᱛᱮᱦᱮᱧ ᱟᱢ ᱫᱚᱭ ᱟᱹᱭᱩᱨ ᱢᱮᱭᱟ? ᱟᱫᱚ ᱤᱥᱥᱚᱨᱟᱜ ᱠᱟᱛᱷᱟ ᱛᱮᱦᱮᱧ ᱪᱮᱫ ᱮ ᱢᱮᱱᱫᱟ? ᱮᱠᱮᱱ ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱭᱟᱜ ᱱᱚᱣᱟ ᱠᱚᱫᱚ ᱧᱮᱞ ᱦᱩᱭ ᱞᱮᱱ ᱠᱷᱟᱡ, ᱢᱤᱫᱴᱮᱱ ᱱᱟᱛᱟ ᱨᱮ ᱫᱩᱞᱟᱹᱲ ᱛᱮ, ᱦᱮᱞᱢᱮᱞ ᱛᱮ, ᱜᱚᱲᱚ ᱜᱚᱯᱚᱲᱚ ᱞᱟᱹᱜᱤᱫ ᱢᱤᱫᱴᱮᱱ ᱨᱤᱥᱛᱟ ᱠᱟᱱᱟ, ᱱᱟᱛᱟ ᱨᱤᱥᱛᱟ ᱠᱟᱱ ᱛᱟᱵᱚᱱᱟ, ᱥᱟᱹᱜᱟᱹᱭ ᱠᱟᱱ ᱛᱟᱵᱚᱱᱟ᱾ ᱡᱮᱢᱚᱱ ᱩᱱᱤ ᱟᱢᱮ ᱜᱚᱲᱚ ᱟᱠᱟᱫ ᱢᱮᱭᱟ, ᱟᱢ ᱩᱱᱤᱢ ᱜᱚᱲᱚᱣᱟᱭ᱾ ᱟᱫᱚ ᱛᱮᱦᱮᱧ ᱫᱚ ᱜᱚ ᱵᱟᱵᱟ ᱴᱷᱮᱱ ᱤᱥᱥᱚᱨ ᱫᱚ ᱟᱢᱮ ᱠᱩᱞ ᱠᱮᱫ ᱢᱮᱭᱟ, ᱟᱨ ᱡᱮᱢᱚᱱ ᱚᱸᱰᱮᱢ ᱛᱟᱦᱮᱱ, ᱚᱸᱰᱮᱢ ᱦᱟᱨᱟ ᱵᱩᱨᱩᱜ, ᱟᱨ ᱤᱥᱥᱚᱨ ᱟᱢᱮᱢ ᱵᱟᱰᱟᱭᱮ᱾ ᱱᱚᱣᱟ ᱠᱟᱱ ᱜᱮᱭᱟ ᱟᱥᱚᱞ ᱢᱚᱛᱞᱚᱵ ᱫᱚ᱾ ᱵᱟᱭᱵᱮᱞ ᱠᱷᱚᱱ ᱢᱤᱫᱴᱮᱡ ᱠᱟᱹᱞᱤ ᱵᱚᱱ ᱯᱟᱲᱦᱟᱣᱟ᱾ ᱱᱚᱝᱠᱟ ᱚᱞ ᱠᱟᱱᱟ, "ᱵᱷᱟᱹᱜᱟᱱ ᱜᱮᱭᱟᱭ ᱩᱱᱤ ᱦᱚᱲ ᱫᱚ ᱚᱠᱚᱭ ᱯᱨᱚᱵᱷᱩ ᱨᱮᱭ ᱵᱷᱚᱨᱥᱟᱜ ᱠᱟᱱ, ᱚᱠᱚᱭᱟᱜ ᱵᱷᱚᱨᱥᱟ ᱫᱚ ᱯᱨᱚᱵᱷᱩ ᱜᱮ᱾" ᱢᱮᱱᱫᱟᱭ, ᱵᱷᱟᱹᱜᱟᱱ ᱜᱮᱭᱟᱭ ᱩᱱᱤ ᱦᱚᱲ ᱫᱚ, ᱵᱷᱟᱹᱜᱟᱱ ᱜᱮᱭᱟᱭ ᱩᱱᱤ ᱦᱚᱲ ᱫᱚ ᱚᱠᱚᱭ ᱯᱨᱚᱵᱷᱩ ᱨᱮᱭ ᱵᱷᱚᱨᱥᱟᱜ ᱠᱟᱱ᱾ ᱱᱚᱰᱮ ᱵᱚᱱ ᱧᱮᱞ ᱮᱫᱟ, ᱱᱚᱣᱟ ᱫᱚ ᱵᱟᱝ ᱚᱞ ᱠᱟᱱᱟ, ᱵᱷᱟᱹᱜᱟᱱ ᱜᱮᱭᱟᱭ ᱩᱱᱤ ᱦᱚᱲ ᱫᱚ ᱚᱠᱚᱭ ᱟᱡ ᱵᱟᱵᱟ ᱨᱮ ᱵᱷᱚᱨᱥᱟᱜ ᱠᱟᱱ, ᱵᱷᱟᱹᱜᱟᱱ ᱜᱮᱭᱟᱭ ᱩᱱᱤ ᱦᱚᱲ ᱫᱚ ᱚᱠᱚᱭ ᱟᱡ ᱫᱟᱫᱟ ᱥᱮ ᱟᱡ ᱢᱟᱨᱟᱢᱵᱟ ᱥᱮ ᱟᱡ ᱦᱚᱯᱚᱱᱵᱟ ᱨᱮ ᱵᱷᱚᱨᱥᱟᱜ ᱠᱟᱱ, ᱚᱱᱟ ᱫᱚ ᱵᱟᱹᱱᱩᱜᱼᱟ ᱵᱚᱭᱦᱟ, ᱚᱱᱟ ᱫᱚ ᱵᱟᱹᱱᱩᱜᱼᱟ ᱢᱤᱥᱨᱟ, ᱚᱱᱟ ᱫᱚ ᱵᱟᱹᱱᱩᱜᱼᱟ ᱚᱞ ᱫᱚ᱾ ᱵᱷᱟᱹᱜᱟᱱ ᱜᱮᱭᱟᱭ ᱩᱱᱤ ᱦᱚᱲ ᱫᱚ᱾ ᱚᱠᱟ ᱠᱷᱚᱡ ᱵᱚᱱ ᱵᱷᱚᱨᱥᱟᱜ ᱠᱟᱱᱟ? ᱱᱚᱣᱟ ᱫᱷᱟᱹᱨᱛᱤ ᱠᱷᱚᱡ᱾ ᱟᱵᱚᱣᱟᱜ ᱡᱤᱭᱚᱱ ᱫᱚ ᱱᱚᱣᱟ ᱫᱷᱟᱹᱨᱛᱤ ᱨᱮ ᱢᱮᱱᱟᱜᱼᱟ᱾ ᱵᱷᱟᱹᱜᱟᱱ ᱜᱮ ᱩᱱᱤ ᱦᱚᱲ ᱫᱚ ᱚᱠᱚᱭ ᱯᱨᱚᱵᱷᱩ ᱨᱮᱭ ᱵᱷᱚᱨᱥᱟᱜ ᱠᱟᱱ᱾ ᱩᱱᱤ ᱫᱚ ᱪᱮᱫ ᱞᱮᱠᱟᱱᱤᱡ ᱠᱟᱱᱟᱭ? ᱢᱮᱱᱫᱟᱭ, ᱩᱱᱤ ᱫᱚ ᱫᱟᱜ ᱟᱲᱮ ᱨᱮ ᱨᱚᱦᱚᱭ ᱠᱟᱱ ᱫᱟᱨᱮ ᱞᱮᱠᱟᱱᱟᱭ᱾ ᱚᱱᱮ ᱚᱱᱟ ᱨᱮᱭᱟᱜ ᱨᱮᱦᱮᱫ ᱫᱚ ᱜᱟᱰᱟ ᱦᱟᱹᱵᱤᱡ ᱟᱹᱛᱤᱧ ᱥᱮᱱᱚᱜ ᱠᱟᱱ, ᱚᱱᱮ ᱚᱱᱟ ᱥᱤᱛᱩᱝ ᱯᱟᱲᱟᱜ ᱨᱮ ᱵᱟᱭ ᱵᱚᱛᱚᱨᱚᱜ ᱠᱟᱱ, ᱚᱱᱟ ᱨᱮᱭᱟᱜ ᱥᱟᱠᱟᱢ ᱫᱚ ᱦᱟᱹᱨᱭᱟᱹᱲ ᱜᱮ ᱛᱟᱦᱮᱱ ᱠᱟᱱᱟ ᱟᱨ ᱴᱟᱱ ᱥᱮᱨᱢᱟ ᱨᱮ ᱵᱟᱭ ᱫᱟᱹᱱᱫᱤᱜ ᱠᱟᱱᱟ ᱟᱨ ᱡᱚ ᱡᱚᱜ ᱛᱮᱜᱮ ᱛᱟᱦᱮᱱ ᱠᱟᱱᱟ᱾ ᱢᱮᱱᱫᱟᱭ, ᱚᱱᱟ ᱫᱚ ᱚᱱᱠᱟᱱᱟᱜ ᱠᱟᱱᱟ, ᱚᱱᱟ ᱜᱟᱰᱟ ᱟᱲᱮ ᱨᱮ ᱨᱚᱦᱚᱭ ᱟᱠᱟᱱ ᱫᱟᱨᱮ ᱞᱮᱠᱟᱱᱤᱡ ᱠᱟᱱᱟ, ᱚᱠᱚᱭ ᱫᱚ ᱯᱨᱚᱵᱷᱩ ᱨᱮ ᱵᱷᱚᱨᱥᱟᱜ ᱠᱟᱱ᱾ ᱟᱫᱚ ᱛᱤᱦᱤᱧ ᱱᱚᱰᱮ ᱵᱚᱱ ᱞᱟᱹᱭ ᱦᱚᱪᱚᱜ ᱠᱟᱱᱟ, ᱢᱮᱛᱟᱜ ᱢᱮ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱢᱨᱮᱱ ᱟᱥᱚᱞ ᱛᱮ ᱟᱯᱱᱟᱨ ᱫᱚ ᱤᱥᱥᱚᱨ ᱵᱟᱵᱟ ᱠᱟᱱᱟᱭ᱾ ᱩᱱᱤ ᱤᱥᱥᱚᱨ ᱠᱟᱱᱟᱭ᱾ ᱵᱷᱟᱹᱜᱟᱱ ᱜᱮᱭᱟᱭ ᱩᱱᱤ ᱦᱚᱲ ᱫᱚ, ᱚᱠᱚᱭ ᱫᱚ ᱤᱥᱥᱚᱨ ᱨᱮ ᱵᱷᱚᱨᱥᱟᱜ ᱠᱟᱱ᱾ ᱮᱱᱛᱮ ᱩᱱᱤ ᱫᱚ ᱚᱱᱟ ᱜᱟᱰᱟ ᱟᱲᱮ ᱨᱮ ᱫᱟᱨᱮ ᱢᱮᱱᱟᱜ, ᱚᱱᱟ ᱦᱟᱹᱨᱭᱟᱹᱲ ᱜᱮ ᱛᱟᱦᱮᱱᱟ ᱥᱤᱛᱩᱝ ᱫᱤᱱ ᱦᱚᱸ, ᱟᱨ ᱵᱟᱝ ᱴᱟᱱᱟ, ᱚᱱᱟ ᱨᱮᱭᱟᱜ ᱨᱮᱦᱮᱫ ᱫᱚ ᱫᱟᱜ ᱦᱟᱹᱵᱤᱡ ᱪᱟᱞᱟᱣ ᱠᱚᱜᱼᱟ᱾ ᱟᱫᱚ ᱱᱚᱣᱟ ᱠᱟᱹᱞᱤ ᱪᱮᱫᱟᱜ ᱱᱚᱝᱠᱟ ᱛᱮᱦᱮᱧ ᱚᱞ ᱟᱠᱟᱱᱟ? ᱛᱮᱦᱮᱧ ᱫᱷᱟᱹᱨᱛᱤ ᱛᱟᱲᱟᱢ ᱴᱩᱰᱟᱹᱝ ᱨᱮ ᱟᱢᱟᱜ ᱨᱮᱦᱮᱫ ᱤᱥᱥᱚᱨ ᱥᱮᱫ ᱥᱮᱱ ᱠᱚᱜ, ᱡᱮᱢᱚᱱ ᱥᱤᱛᱩᱝ, ᱢᱩᱥᱠᱤᱞ, ᱫᱩᱠ, ᱛᱟᱠᱞᱤᱯ, ᱠᱚᱥᱴᱚ ᱨᱮᱦᱚᱸ ᱡᱮᱢᱚᱱ ᱟᱢ ᱫᱚ ᱦᱟᱹᱨᱭᱟᱹᱲ ᱜᱮ ᱟᱢᱟᱜ ᱡᱤᱭᱚᱱ ᱫᱚ ᱛᱟᱦᱮᱱ ᱛᱟᱢ, ᱟᱨ ᱟᱞᱚᱢ ᱴᱟᱱᱚᱜ, ᱟᱞᱚ ᱢᱩᱥᱠᱤᱞ ᱨᱮᱢ ᱯᱟᱲᱟᱜ᱾ ᱟᱢᱟᱜ ᱨᱮᱦᱮᱫ ᱡᱩᱫᱤ ᱤᱥᱥᱚᱨ ᱥᱮᱫ ᱪᱟᱞᱟᱣ ᱞᱮᱱᱠᱷᱟᱱ, ᱛᱚᱵᱮ ᱟᱢ ᱢᱩᱥᱠᱤᱞ ᱨᱮ ᱵᱟᱢ ᱯᱟᱲᱟᱜᱼᱟ᱾ ᱟᱫᱚ ᱱᱮᱛᱟᱨᱟᱜ ᱥᱚᱢᱚᱭ ᱟᱨ ᱚᱠᱛᱮ ᱨᱮ ᱱᱚᱝᱠᱟᱱ ᱵᱚᱭᱦᱟ ᱢᱤᱥᱨᱟ ᱠᱚ ᱢᱮᱱᱟᱜ ᱠᱚᱣᱟ, ᱚᱠᱚᱭ ᱫᱚ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱡᱟᱦᱟᱱᱟᱜ ᱢᱩᱥᱠᱤᱞ ᱨᱮ ᱯᱟᱲᱟᱜ ᱠᱟᱱ ᱠᱷᱟᱡ, ᱮᱠᱫᱚᱢᱮ ᱢᱳᱵᱟᱭᱤᱞᱮ ᱩᱰᱩᱝ ᱜᱚᱫ ᱛᱟᱭᱟ ᱟᱨᱮ ᱯᱷᱳᱱᱮ ᱞᱟᱜᱟᱣᱟ, ᱟᱨᱮ ᱯᱷᱳᱱᱮᱭᱟ᱾ ᱚᱠᱚᱭ ᱨᱮ ᱵᱷᱚᱨᱥᱟᱣ ᱠᱟᱱ? ᱡᱮᱢᱚᱱ ᱟᱡ ᱢᱟᱢᱟ ᱨᱮᱱ ᱠᱚᱲᱟ ᱨᱮᱭ ᱵᱷᱚᱨᱥᱟᱣ ᱠᱟᱱᱟ, ᱟᱨ ᱯᱷᱳᱱ ᱠᱟᱛᱮ ᱮ ᱞᱟᱹᱭᱟ, "ᱱᱚᱰᱮ ᱱᱚᱝᱠᱟᱱᱟᱜ ᱢᱩᱥᱠᱤᱞ ᱤᱭᱟᱹ ᱨᱮ ᱦᱮᱱᱟᱜᱼᱟ", ᱥᱮ ᱦᱚᱲ ᱠᱚᱴᱷᱮᱡ ᱮ ᱞᱟᱹᱭᱟ, "ᱤᱧ ᱢᱟᱢᱟ ᱨᱮᱱ ᱠᱚᱲᱟᱧ ᱞᱟᱹᱭᱟ, ᱩᱱᱤ ᱨᱮᱞᱣᱮ ᱨᱮᱭ ᱱᱚᱠᱨᱤ ᱠᱟᱱᱟ, ᱤᱧ ᱢᱟᱢᱟ ᱨᱮᱱ ᱠᱚᱲᱟᱧ ᱞᱟᱹᱭᱟ, ᱩᱱᱤ ᱟᱹᱰᱤ ᱢᱟᱨᱟᱝ ᱱᱚᱠᱨᱤ ᱨᱮ ᱢᱮᱱᱟᱭᱟ, ᱟᱭᱢᱟ ᱯᱚᱭᱥᱟ ᱴᱟᱠᱟ ᱢᱮᱱᱟᱜ ᱛᱟᱭᱟ᱾" ᱟᱨ ᱡᱟᱦᱟᱸᱭ ᱫᱚ ᱢᱮᱱᱫᱟ, "ᱤᱧ ᱞᱟᱹᱴᱩ ᱱᱮᱛᱟ ᱦᱟᱹᱵᱤᱡ ᱦᱟᱛ ᱢᱮᱱᱟᱜ ᱛᱤᱧᱟ, ᱤᱧ ᱡᱚᱛᱚᱧ ᱪᱤᱠᱟ ᱫᱟᱲᱮᱭᱟᱜᱼᱟ᱾" ᱛᱚᱵᱮ ᱱᱚᱣᱟ ᱠᱚ ᱫᱷᱟᱹᱨᱛᱤ ᱛᱟᱲᱟᱢ ᱴᱩᱰᱟᱹᱝ ᱨᱮ ᱵᱚᱱ ᱵᱷᱚᱨᱥᱟᱣ ᱠᱟᱱᱟ᱾ ᱪᱮᱫ ᱟᱫᱚ ᱩᱱᱤ ᱦᱚᱲ ᱦᱚᱪᱚᱭ ᱵᱟᱹᱜᱤᱭᱟᱢ ᱠᱟᱱ, ᱩᱱᱤ ᱱᱮᱛᱟ ᱦᱚᱪᱚᱭ ᱵᱮᱸᱰᱟᱜ ᱠᱟᱱ, ᱩᱱᱤ ᱟᱢ ᱢᱟᱨᱟᱝᱵᱟ ᱨᱮᱱ ᱠᱚᱲᱟ ᱦᱚᱪᱚᱭ ᱵᱮᱸᱰᱟᱜ ᱠᱟᱱ, ᱩᱱᱤ ᱨᱮᱞᱣᱮ ᱟᱨ ᱡᱟᱦᱟᱱᱟᱜ ᱞᱟᱹᱴᱩ ᱱᱚᱠᱨᱤ ᱨᱮᱦᱚᱸ ᱢᱮᱱᱟᱭ ᱨᱮᱦᱚᱸ, ᱟᱹᱰᱤ ᱢᱟᱨᱟᱝ ᱥᱟᱦᱮᱵᱽ ᱠᱟᱱ ᱨᱮᱦᱚᱸᱭ, ᱟᱭᱢᱟ ᱯᱚᱭᱥᱟ ᱴᱟᱠᱟ ᱢᱮᱱᱟᱜ ᱛᱟᱭ ᱨᱮᱦᱚᱸ, ᱟᱹᱰᱤ ᱢᱟᱨᱟᱝ ᱠᱤᱥᱟᱹᱬ ᱦᱚᱲ ᱠᱟᱱ ᱨᱮᱦᱚᱸ, ᱩᱱᱤ ᱦᱚᱪᱚᱭ ᱵᱟᱹᱜᱤᱭᱟᱢ ᱠᱟᱱ᱾ ᱡᱚᱛᱚ ᱜᱮᱪᱚ ᱠᱚ ᱵᱟᱹᱜᱤᱭᱟᱢ ᱠᱟᱱ, ᱛᱚᱵᱮ ᱟᱯᱱᱟᱨ ᱫᱚᱭ ᱚᱠᱚᱭ ᱠᱟᱱᱟ? ᱞᱮᱠᱤᱱ ᱟᱢ ᱡᱤᱭᱚᱱ ᱦᱟᱹᱵᱤᱡ ᱟᱹᱭᱩᱨ ᱢᱮ᱾ ᱛᱮᱦᱮᱧᱟᱜ ᱯᱟᱴ ᱱᱚᱣᱟ ᱠᱟᱹᱞᱤ ᱟᱫᱷᱟᱨ ᱥᱮᱫ ᱞᱮᱠᱟᱛᱮ ᱡᱤᱨᱢᱤᱭᱟ ᱱᱟᱵᱤ ᱯᱩᱛᱷᱤ ᱨᱮ ᱟᱞᱟᱝ ᱪᱮᱫ ᱞᱮᱠᱟᱭ ᱢᱮᱛᱟᱣ ᱟᱞᱟᱝ ᱠᱟᱱ, ᱟᱢᱟᱜ ᱡᱚᱲᱟᱣ ᱫᱚ, ᱟᱢᱟᱜ ᱵᱷᱟᱹᱜᱟᱱ ᱜᱮᱭᱟᱭ ᱩᱱᱤ ᱦᱚᱲ ᱫᱚ ᱚᱠᱚᱭ ᱤᱥᱥᱚᱨ ᱨᱮ ᱵᱷᱚᱨᱥᱟᱜ ᱠᱟᱱ᱾ ᱛᱤᱦᱤᱧ ᱡᱚᱛᱚ ᱠᱚ ᱛᱩᱞᱩᱡ ᱦᱮᱞᱢᱮᱞ ᱛᱮ ᱛᱟᱦᱮᱸ ᱠᱟᱛᱮ, ᱟᱢ ᱢᱟᱨᱟᱝᱵᱟ ᱨᱮᱱ ᱠᱚᱲᱟ, ᱦᱚᱯᱚᱱᱵᱟ, ᱢᱟᱨᱟᱝᱵᱟ, ᱫᱟᱫᱟ, ᱟᱢ ᱵᱟᱵᱟ, ᱜᱚ ᱵᱟᱵᱟ ᱛᱩᱞᱩᱡ ᱦᱮᱞᱢᱮᱞ ᱨᱮ ᱛᱟᱦᱮᱸ ᱠᱟᱛᱮ ᱟᱢᱟᱜ ᱨᱮᱦᱮᱫ ᱫᱚ, ᱟᱢᱟᱜ ᱵᱷᱚᱨᱥᱟ ᱫᱚ ᱦᱩᱭᱩᱜ ᱡᱟᱹᱨᱩᱲ ᱠᱟᱱᱟ ᱤᱥᱥᱚᱨ ᱨᱮ᱾ ᱟᱥᱚᱞ ᱨᱮᱫᱚ ᱟᱢᱨᱮᱱ ᱟᱯᱱᱟᱨ ᱫᱚ ᱤᱥᱥᱚᱨ ᱠᱟᱱ ᱛᱟᱢᱟᱭ᱾ ᱟᱫᱚᱢ ᱢᱮᱱᱟ, ᱱᱚᱰᱮ ᱢᱤᱫᱴᱤᱡ ᱠᱩᱠᱞᱤ ᱦᱤᱡᱩᱜ ᱠᱟᱱᱟ, ᱦᱮᱸᱫᱟ ᱢᱟᱦᱟᱥᱚᱭ, ᱞᱟᱹᱭ ᱢᱟᱢ ᱞᱟᱹᱭᱮᱫ ᱠᱟᱱ ᱜᱮ, ᱟᱫᱚ ᱪᱮᱫ ᱞᱮᱠᱟᱛᱮ ᱱᱩᱠᱩ ᱠᱚ ᱦᱤᱲᱤᱧ ᱠᱟᱛᱮ ᱤᱧ ᱫᱚ ᱟᱯᱱᱟᱨ ᱫᱚ, ᱤᱧ ᱫᱚ ᱮᱴᱟᱜ ᱦᱚᱲ ᱫᱚᱧ ᱢᱮᱛᱟᱣᱟᱭᱟ, ᱥᱮ ᱤᱥᱥᱚᱨ ᱫᱚ ᱪᱮᱫ ᱞᱮᱠᱟ ᱟᱯᱱᱟᱨ ᱫᱚ ᱠᱟᱱᱟ? ᱮᱱᱛᱮᱫ ᱱᱩᱠᱩ ᱫᱚᱧ ᱧᱮᱞᱮᱫ ᱠᱚᱣᱟ ᱢᱤᱫ ᱨᱚᱠᱚᱢ, ᱪᱤᱠᱟᱹᱛᱮ ᱤᱧ ᱫᱚ ᱩᱱᱤ ᱟᱯᱱᱟᱨ ᱫᱚᱧ ᱢᱟᱱᱟᱣᱮᱭᱟ? ᱱᱚᱝᱠᱟ ᱜᱮ, ᱱᱚᱜᱼᱚ ᱱᱚᱝᱠᱟ ᱡᱳᱥᱮᱯ ᱢᱮᱱᱛᱮ ᱤᱥᱥᱚᱨ ᱨᱮᱱ ᱜᱩᱛᱤ ᱢᱤᱫᱴᱮᱡ ᱵᱟᱭᱵᱮᱞ ᱨᱮᱵᱚᱱ ᱯᱟᱲᱦᱟᱣ ᱟᱠᱟᱫ ᱜᱮᱭᱟ᱾ ᱩᱱᱤ ᱨᱮᱱ ᱟᱭᱢᱟ ᱵᱚᱭᱦᱟ ᱠᱚᱠᱚ ᱛᱟᱦᱮᱸ ᱠᱟᱱᱟ, ᱢᱮᱱᱠᱷᱟᱱ ᱡᱳᱥᱮᱯᱟᱜ ᱡᱤᱭᱚᱱ ᱨᱮ ᱦᱟᱦᱟᱲᱟ ᱠᱟᱹᱢᱤ ᱠᱚᱵᱚᱱ ᱧᱮᱞ ᱮᱫᱟ᱾ ᱟᱡᱨᱮᱱ ᱵᱚᱭᱦᱟ ᱜᱮᱠᱚ ᱫᱟᱞᱮ ᱠᱟᱱᱟ ᱟᱨ ᱟᱡᱨᱮᱱ ᱵᱚᱭᱦᱟ ᱜᱮᱠᱚ ᱟᱹᱠᱷᱨᱤᱧ ᱫᱮ ᱠᱟᱱᱟ ᱟᱨ ᱥᱟᱺᱜᱤᱧ ᱫᱤᱥᱚᱢ ᱨᱮ ᱩᱱᱤᱭ ᱪᱟᱞᱟᱜ ᱠᱟᱱᱟ ᱟᱨ ᱤᱥᱥᱚᱨ ᱵᱷᱚᱨᱥᱟ ᱨᱮᱭ ᱛᱟᱦᱮᱱ ᱠᱟᱱᱟ᱾ ᱩᱱᱤ ᱟᱭᱟᱜ ᱡᱤᱭᱚᱱ ᱨᱮ ᱤᱥᱥᱚᱨ ᱨᱮᱭ ᱵᱷᱚᱨᱥᱟᱜ ᱠᱟᱱᱟ᱾ ᱩᱱᱤ ᱟᱡ ᱵᱟᱵᱟ ᱨᱮ ᱵᱟᱭ ᱵᱷᱚᱨᱥᱟ ᱞᱮᱱᱟ, ᱩᱱᱤ ᱟᱡᱨᱮᱱ ᱵᱚᱭᱦᱟ ᱠᱚᱨᱮ ᱵᱟᱭ ᱵᱷᱚᱨᱥᱟ ᱞᱮᱱᱟ, ᱩᱱᱤ ᱫᱚ ᱤᱥᱥᱚᱨ ᱨᱮᱭ ᱵᱷᱚᱨᱥᱟᱭᱮᱱᱟ ᱟᱨ ᱚᱱᱟ ᱫᱤᱥᱚᱢ ᱨᱮᱱ ᱟᱹᱰᱤ ᱢᱟᱨᱟᱝ ᱢᱚᱱᱛᱨᱤ ᱵᱮᱱᱟᱣᱱᱟ, ᱚᱱᱟ ᱫᱤᱥᱚᱢ ᱪᱟᱞᱟᱣ ᱵᱮᱱᱟᱣ ᱟᱭᱟᱜ ᱦᱩᱭᱱᱟ᱾ ᱟᱡᱨᱮᱱ ᱵᱚᱭᱦᱟ ᱠᱚᱨᱮ ᱵᱟᱭ ᱵᱷᱚᱨᱥᱟ ᱠᱚᱜᱼᱟ, ᱟᱡ ᱵᱟᱵᱟ ᱴᱷᱮᱡ ᱵᱟᱭ ᱵᱷᱚᱨᱥᱟ ᱠᱚᱜᱼᱟ, ᱤᱧ ᱵᱟᱵᱟ ᱢᱮᱱᱟᱭ ᱜᱮᱭᱟ, ᱤᱧ ᱵᱟᱵᱟᱧ ᱞᱟᱹᱭ ᱟᱭᱟ ᱚᱸᱰᱮ ᱥᱮᱱ ᱠᱟᱛᱮ, ᱤᱧ ᱵᱟᱵᱟ ᱴᱷᱮᱡ ᱤᱧ ᱛᱟᱦᱮᱱᱟ, ᱤᱧ ᱨᱮᱱ ᱵᱚᱭᱦᱟ ᱠᱚ ᱴᱷᱮᱡ ᱤᱧ ᱟᱸᱥ ᱠᱚᱜᱼᱟ, ᱤᱧ ᱦᱚᱸ ᱱᱚᱣᱟ ᱢᱤᱥᱚᱨ ᱫᱤᱥᱚᱢ ᱨᱮ ᱱᱚᱣᱟ ᱠᱚᱥᱴᱚ, ᱱᱚᱣᱟ ᱛᱟᱠᱞᱤᱯ ᱤᱧ ᱟᱹᱭᱠᱟᱹᱣ ᱮᱫᱟ᱾ ᱚᱱᱟ ᱢᱤᱥᱚᱨ ᱫᱤᱥᱚᱢ ᱨᱮ ᱟᱭᱢᱟ ᱢᱩᱥᱠᱤᱞ, ᱟᱭᱢᱟ ᱛᱟᱠᱞᱤᱯ ᱨᱮ ᱩᱱᱤᱭ ᱯᱟᱲᱟᱣᱱᱟ, ᱢᱮᱱᱠᱷᱟᱱ ᱵᱚᱭᱦᱟ ᱠᱚ ᱴᱷᱮᱡ ᱫᱚ ᱵᱟᱭ ᱟᱸᱥ ᱞᱮᱱᱟ, ᱤᱥᱥᱚᱨ ᱨᱮᱭ ᱟᱸᱥ ᱮᱱᱟ᱾ ᱟᱨ ᱤᱥᱥᱚᱨ ᱨᱮ ᱩᱱᱤᱭᱟᱜ ᱨᱮᱦᱮᱫ ᱫᱚ ᱤᱥᱥᱚᱨ ᱦᱟᱹᱵᱤᱡ ᱪᱟᱞᱟᱣᱱᱟ ᱟᱨ ᱤᱥᱥᱚᱨ ᱨᱮ ᱟᱸᱥ ᱮᱱᱛᱮ ᱚᱱᱟ ᱫᱤᱥᱚᱢ ᱨᱮ ᱪᱟᱞᱟᱣ ᱵᱮᱱᱟᱣ ᱮ ᱦᱩᱭᱱᱟ᱾ ᱚᱱᱠᱟ ᱜᱮ ᱟᱨ ᱢᱤᱫᱴᱮᱡ ᱵᱚᱱ ᱧᱮᱞᱮᱭᱟ, ᱢᱮᱱᱟᱢ, ᱪᱮᱫ ᱞᱮᱠᱟ ᱟᱫᱚᱧ ᱵᱷᱚᱨᱥᱟᱜᱼᱟ? ᱢᱤᱫᱴᱮᱡ ᱠᱟᱹᱞᱤ ᱵᱚᱱ ᱯᱟᱲᱦᱟᱣᱟ, ᱯᱟᱹᱦᱤᱞ ᱥᱟᱢᱩଏᱞ 17 ᱦᱟᱹᱴᱤᱧ 45 ᱠᱟᱹᱞᱤ᱾ ᱚᱸᱰᱮ ᱱᱚᱝᱠᱟ ᱚᱞ ᱟᱠᱟᱱᱟ, ᱢᱮᱱᱠᱷᱟᱱ ᱫᱟᱣᱩᱫ ᱫᱚ ᱩᱱᱤ ᱯᱷᱤᱞᱤᱥᱛᱤ ᱦᱚᱲᱮ ᱢᱮᱛᱟᱭ ᱠᱟᱱᱟ, ᱟᱢ ᱫᱚ ᱛᱟᱨᱣᱟᱲᱤ ᱟᱨ ᱵᱚᱨᱞᱚᱢ ᱟᱨ ᱯᱷᱟᱞᱟᱣᱟᱱ ᱛᱮ ᱤᱧ ᱴᱷᱮᱱᱮᱢ ᱦᱤᱡᱩᱜ ᱠᱟᱱᱟ, ᱢᱮᱱᱠᱷᱟᱱ ᱤᱧ ᱫᱚ ᱯᱷᱟᱹᱫ ᱠᱚᱨᱮᱱ ᱯᱨᱚᱵᱷᱩ, ᱤᱥᱨᱟᱭᱮᱞ ᱠᱚᱨᱮᱱ ᱯᱷᱟᱹᱫ ᱠᱚᱨᱮᱱ ᱤᱥᱥᱚᱨ ᱧᱩᱛᱩᱢ ᱛᱮᱜᱮ ᱟᱢ ᱴᱷᱮᱱᱤᱧ ᱪᱟᱞᱟᱜ ᱠᱟᱱᱟ, ᱚᱱᱮ ᱚᱠᱚᱭᱮᱢ ᱦᱮᱱᱚᱥᱛᱟᱣ ᱟᱠᱟᱫᱮ᱾ ᱱᱚᱰᱮ ᱫᱟᱣᱩᱫ ᱟᱨ ᱩᱱᱤ ᱜᱚᱞᱤᱭᱟᱛ ᱛᱤᱱ ᱨᱮᱠᱤᱱ ᱞᱟᱹᱲᱦᱟᱹᱭ ᱠᱟᱱ, ᱛᱚᱵᱮ ᱫᱟᱣᱩᱫ ᱟᱡ ᱫᱟᱫᱟ ᱛᱟᱠᱚ ᱫᱚ ᱟᱭᱢᱟ ᱥᱤᱯᱟᱹᱦᱤ ᱨᱮᱠᱚ ᱛᱟᱦᱮᱸ ᱠᱟᱱᱟ, ᱚᱱᱟ ᱫᱤᱥᱚᱢ ᱨᱮᱱ ᱥᱤᱯᱟᱹᱦᱤ ᱠᱚᱠᱚ ᱛᱟᱦᱮᱸ ᱠᱟᱱᱟ᱾ ᱢᱮᱱᱠᱷᱟᱱ ᱩᱱᱤ ᱫᱟᱣᱩᱫ ᱫᱚ ᱜᱚᱞᱤᱭᱟᱛ ᱥᱟᱢᱟᱝ ᱨᱮ ᱟᱹᱰᱤ ᱠᱟᱹᱴᱤᱡ ᱜᱮᱭ ᱛᱟᱦᱮᱸ ᱠᱟᱱᱟ, ᱟᱹᱰᱤ ᱠᱟᱹᱴᱤᱡ ᱜᱤᱫᱽᱨᱟᱹ ᱜᱮᱭ ᱛᱟᱦᱮᱸ ᱠᱟᱱᱟ᱾ ᱟᱨ ᱩᱱᱤ ᱜᱩᱞᱤᱭᱟᱹᱛ ᱫᱚ ᱟᱹᱰᱤ ᱢᱟᱨᱟᱝ ᱮ ᱛᱤᱸᱜᱩ ᱟᱠᱟᱱᱟ᱾ ᱢᱮᱱᱠᱷᱟᱱ ᱱᱩᱭ ᱫᱟᱣᱩᱫ ᱚᱱᱟ ᱞᱟᱹᱲᱦᱟᱹᱭ ᱡᱟᱭᱜᱟ ᱨᱮᱭ ᱪᱟᱞᱟᱣ ᱟᱠᱟᱱᱟ ᱟᱨᱮ ᱢᱮᱱᱫᱟ, ᱟᱢ ᱫᱚ ᱵᱚᱨᱞᱚᱝᱟᱱ ᱛᱮ, ᱫᱟᱣᱩᱫ ᱮ ᱢᱮᱱᱫᱟ ᱱᱚᱰᱮ ᱩᱱᱤ ᱜᱩᱞᱤᱭᱟᱹᱛ ᱮ ᱢᱮᱛᱟᱭ ᱠᱟᱱᱟ, ᱟᱢ ᱫᱚ ᱵᱚᱨᱞᱚᱝᱟᱱ ᱛᱮ, ᱟᱢ ᱫᱚ ᱯᱷᱟᱞᱟᱣᱟᱱ ᱛᱮ, ᱟᱢ ᱫᱚ ᱛᱟᱨᱣᱟᱲᱤᱭᱟᱱ ᱛᱮ ᱤᱧ ᱴᱷᱮᱱᱮᱢ ᱦᱮᱡ ᱠᱟᱱᱟ, ᱢᱮᱱᱠᱷᱟᱱ ᱤᱧ ᱫᱚ ᱟᱢ ᱴᱷᱮᱱ ᱱᱤᱛᱚᱜ ᱤᱧ ᱪᱟᱞᱟᱜ ᱠᱟᱱᱟ᱾ ᱫᱟᱣᱩᱫ ᱮ ᱢᱮᱱᱫᱟ, ᱤᱧ ᱫᱚ ᱟᱢ ᱴᱷᱮᱱ ᱤᱧ ᱪᱟᱞᱟᱜ ᱠᱟᱱᱟ ᱯᱷᱟᱹᱫ ᱠᱚᱨᱮᱱ ᱤᱥᱚᱨ ᱧᱩᱛᱩᱢ ᱛᱮ, ᱯᱷᱟᱹᱫ ᱠᱚᱨᱮᱱ ᱤᱥᱚᱨ ᱧᱩᱛᱩᱢ ᱛᱮ᱾ ᱢᱮᱱᱫᱟᱭ, ᱯᱷᱟᱹᱫ ᱠᱚᱨᱮᱱ ᱯᱨᱚᱵᱷᱩ, ᱤᱥᱨᱟᱭᱮᱞ ᱠᱚᱨᱮᱱ ᱯᱷᱟᱹᱫ ᱠᱚᱨᱮᱱ ᱤᱥᱚᱨ ᱧᱩᱛᱩᱢ ᱛᱮᱜᱮ ᱤᱧ ᱫᱚᱧ ᱪᱟᱞᱟᱜ ᱠᱟᱱᱟ᱾ ᱱᱚᱰᱮ ᱫᱚ ᱫᱟᱣᱩᱫ ᱫᱚ ᱵᱟᱭ ᱢᱮᱱᱫᱟ, ᱤᱧ ᱫᱟᱫᱟ ᱛᱟᱠᱚ ᱯᱟᱦᱞᱣᱟᱱ ᱯᱟᱦᱞᱣᱟᱱ ᱢᱮᱱᱟᱜ ᱠᱚᱣᱟ, ᱤᱧ ᱵᱟᱵᱟ ᱦᱚᱸ ᱟᱹᱰᱤ ᱠᱤᱥᱟᱹᱬ ᱦᱚᱲ ᱠᱟᱱᱟᱭ, ᱩᱱᱤ ᱢᱮᱱᱟᱭᱟ ᱤᱧ ᱨᱮᱱ, ᱢᱮᱱᱠᱷᱟᱱ ᱚᱱᱠᱟ ᱠᱟᱛᱮ ᱵᱟᱭ ᱪᱟᱞᱟᱜ ᱠᱟᱱᱟ᱾ ᱛᱚᱵᱮ ᱱᱩᱭ ᱫᱟᱣᱩᱫ ᱫᱚ ᱤᱥᱨᱟᱭᱮᱞ ᱠᱚᱨᱮᱱ ᱯᱨᱚᱵᱷᱩ ᱨᱮᱭ ᱵᱷᱚᱨᱥᱟᱣ ᱠᱟᱱᱟ᱾ ᱟᱨ ᱠᱟᱹᱞᱤ ᱨᱮ ᱪᱮᱫ ᱞᱮᱠᱟᱭ ᱢᱮᱱᱮᱫ ᱠᱟᱱ, ᱚᱠᱚᱭ ᱤᱥᱚᱨ ᱨᱮ ᱵᱷᱟᱹᱜᱟᱱ ᱜᱮᱭᱟᱭ ᱩᱱᱤ ᱦᱚᱲ ᱫᱚ ᱚᱠᱚᱭ ᱤᱥᱚᱨ ᱨᱮ ᱵᱷᱚᱨᱥᱟᱜ ᱠᱟᱱ᱾ ᱱᱚᱰᱮ ᱫᱟᱣᱩᱫ ᱫᱚ ᱟᱡ ᱨᱮᱱ ᱵᱚᱭᱦᱟ ᱠᱚᱨᱮ ᱫᱚ ᱵᱟᱭ ᱵᱷᱚᱨᱥᱟ ᱞᱮᱱᱟ᱾ ᱟᱯᱱᱟᱨ ᱫᱚ ᱤᱥᱚᱨᱮ ᱢᱮᱱ ᱠᱟᱣᱫᱮᱭᱟ᱾ ᱱᱚᱰᱮ ᱱᱚᱣᱟ ᱠᱟᱹᱞᱤ ᱛᱮ ᱥᱟᱹᱵᱤᱫᱚᱜ ᱠᱟᱱᱟ ᱟᱡ ᱨᱮᱱ ᱟᱯᱱᱟᱨ᱾ ᱱᱚᱰᱮ ᱡᱟᱦᱟᱸᱭ ᱛᱮᱦᱮᱧᱟᱜ ᱰᱮᱴ ᱨᱮᱵᱚᱱ ᱧᱮᱞ ᱞᱮᱠᱷᱟᱡ, ᱡᱟᱦᱟᱸᱭ ᱦᱚᱲ ᱫᱚᱠᱚ ᱦᱩᱫᱤᱥᱟ, ᱢᱚᱱᱮ ᱢᱚᱱᱮ ᱛᱮ ᱦᱩᱫᱤᱥᱟ, ᱟᱡ ᱨᱮᱱ ᱯᱮᱭᱟ ᱵᱚᱭᱦᱟ ᱠᱚ ᱱᱚᱠᱨᱤ ᱠᱟᱱ ᱠᱷᱟᱡ, ᱤᱧ ᱫᱟᱫᱟ ᱛᱟᱠᱚ ᱠᱚ ᱱᱚᱠᱨᱤ ᱠᱟᱱ, ᱤᱧ ᱵᱚᱭᱦᱟ ᱛᱟᱠᱚ ᱠᱚ ᱱᱚᱠᱨᱤ ᱠᱟᱱᱟ, ᱟᱨᱮ ᱤᱧ ᱪᱮᱫ ᱤᱭᱟᱹ ᱨᱮᱢ ᱤᱧᱮᱢ ᱞᱮᱴᱮᱡ ᱫᱟᱲᱮᱭᱟᱹᱧᱟ, ᱤᱧ ᱯᱮ ᱵᱷᱟᱜᱟᱣ ᱫᱟᱲᱮᱭᱟᱹᱧᱟ? ᱤᱧ ᱫᱚᱧ ᱥᱟᱫᱷᱟᱨᱚᱱ ᱦᱚᱲ ᱠᱟᱱᱟ, ᱤᱧ ᱵᱟᱵᱟᱭ ᱱᱚᱠᱨᱤ ᱠᱟᱱᱟ, ᱤᱧ ᱫᱟᱫᱟ ᱛᱟᱠᱚ ᱟᱹᱰᱤ ᱞᱟᱹᱴᱩ ᱞᱟᱹᱴᱩ ᱱᱚᱠᱨᱤ ᱥᱟᱨᱵᱷᱤᱥ ᱨᱮ ᱢᱮᱱᱟᱜ ᱠᱚᱣᱟ, ᱞᱟᱹᱴᱩ ᱥᱟᱦᱮᱵᱽ ᱠᱟᱱᱟ ᱠᱚ, ᱜᱟᱹᱰᱤ ᱢᱮᱱᱟᱜ ᱛᱟᱞᱮᱭᱟ, ᱪᱟᱨ ᱪᱟᱠᱟ ᱜᱟᱹᱰᱤ ᱢᱮᱱᱟᱜ ᱛᱟᱞᱮᱭᱟ, ᱢᱟᱨᱟᱝ ᱵᱤᱞᱰᱤᱝ ᱢᱮᱱᱟᱜ ᱛᱟᱞᱮᱭᱟ᱾ ᱩᱱᱤ ᱫᱚ ᱵᱷᱚᱨᱥᱟᱣ ᱠᱟᱱᱟᱭ ᱱᱚᱣᱟ ᱫᱷᱟᱹᱨᱛᱤ ᱨᱮ᱾ ᱟᱨ ᱱᱚᱣᱟ ᱫᱷᱟᱹᱨᱛᱤ ᱨᱮ ᱚᱠᱚᱭ ᱨᱮᱢ ᱵᱷᱚᱨᱥᱟᱜ ᱠᱟᱱ, ᱩᱱᱤ ᱵᱮᱸᱰᱟᱜᱼᱟ ᱢᱤᱫ ᱫᱤᱱ᱾ ᱡᱚᱛᱚ ᱠᱚ ᱵᱟᱹᱜᱤᱭᱢᱟ, ᱱᱚᱣᱟ ᱯᱩᱥᱴᱟᱹᱣ ᱜᱮᱭᱟ, ᱡᱚᱛᱚ ᱠᱚ ᱵᱟᱹᱜᱤ ᱪᱟᱵᱟᱣᱟᱢ ᱠᱟᱱ ᱪᱚ᱾ ᱢᱮᱱᱠᱷᱟᱱ ᱫᱟᱣᱩᱫ ᱱᱚᱰᱮ ᱛᱮᱦᱮᱧᱟᱜ ᱯᱟᱴ ᱠᱷᱚᱡ ᱥᱤᱠᱷᱟᱹᱣᱱᱟ ᱟᱵᱚ ᱵᱚᱱ ᱧᱟᱢ ᱮᱫᱟ᱾ ᱱᱚᱣᱟ ᱫᱷᱟᱹᱨᱛᱤ ᱫᱟᱬᱟᱱ ᱴᱩᱸᱰᱤ ᱨᱮ ᱡᱚᱛᱚ ᱫᱚᱠᱚ ᱟᱯᱱᱟᱨ ᱠᱟᱱ ᱜᱮᱭᱟ, ᱡᱚᱛᱚ ᱫᱚ ᱫᱩᱞᱟᱹᱲ ᱛᱮ, ᱱᱩᱠᱩ ᱠᱚ ᱛᱩᱞᱩᱡ ᱫᱚ ᱪᱮᱫ? ᱫᱩᱞᱟᱹᱲ ᱛᱮ, ᱜᱚ ᱵᱟᱵᱟ ᱛᱩᱞᱩᱡ, ᱵᱚᱭᱦᱟ ᱢᱤᱥᱨᱟ ᱠᱚ ᱛᱩᱞᱩᱡ, ᱟᱢᱨᱮᱱ ᱜᱤᱫᱽᱨᱟᱹ ᱛᱩᱞᱩᱡ, ᱟᱨ ᱟᱢᱨᱮᱱ ᱦᱚᱯᱚᱱ ᱵᱟ, ᱢᱟᱨᱟᱝ ᱵᱟ, ᱱᱩᱠᱩ ᱠᱚ ᱛᱩᱞᱩᱡ ᱦᱮᱞᱢᱮᱞ ᱛᱮ ᱛᱟᱦᱮᱸ ᱛᱩᱞᱩᱡ, ᱟᱢ ᱠᱚ ᱜᱚᱲᱚ ᱟᱠᱟᱫ ᱢᱮᱭᱟ ᱜᱚ ᱵᱟᱵᱟ, ᱟᱢ ᱩᱱᱠᱤᱱ ᱜᱚᱲᱚ ᱟᱹᱠᱤᱱ ᱢᱮ, ᱟᱢ ᱚᱠᱚᱭ ᱜᱚᱲᱚ ᱟᱠᱟᱫ ᱢᱮ ᱩᱱᱠᱩ ᱜᱚᱲᱚ ᱟᱠᱚ᱾ ᱱᱚᱣᱟ ᱦᱮᱞᱢᱮᱞ ᱛᱮ ᱫᱩᱞᱟᱹᱲ ᱛᱮ ᱛᱟᱦᱮᱸ ᱨᱮᱭᱟᱜ ᱢᱤᱫᱴᱮᱱ ᱥᱚᱢᱵᱚᱱᱫᱷ ᱠᱟᱱ ᱛᱟᱵᱚᱱᱟ, ᱢᱤᱫᱴᱮᱡ ᱡᱚᱲᱟᱣ ᱠᱟᱱ ᱛᱟᱵᱚᱱᱟ᱾ ᱢᱮᱱᱠᱷᱟᱱ ᱡᱤᱭᱚᱱ ᱦᱟᱹᱵᱤᱡ ᱚᱠᱚᱭ ᱟᱢᱮ ᱟᱹᱭᱩᱨ ᱢᱮ, ᱩᱱᱤ ᱫᱚ ᱤᱥᱚᱨ ᱠᱟᱱ ᱜᱮᱭᱟᱭ᱾ ᱟᱢᱨᱮᱱ ᱟᱯᱱᱟᱨ ᱫᱚ ᱟᱢᱟᱜ ᱢᱚᱱ ᱚᱱᱛᱚᱨ ᱵᱟᱰᱟᱭ ᱞᱟᱹᱜᱤᱫ ᱫᱚ, ᱟᱢᱟᱜ ᱢᱚᱱ ᱚᱱᱛᱚᱨ ᱫᱚ ᱟᱢ ᱵᱟᱵᱟ ᱵᱟᱭ ᱵᱟᱰᱟᱭᱟ, ᱟᱢᱟᱜ ᱢᱚᱱ ᱚᱱᱛᱚᱨ ᱫᱚ ᱟᱢ ᱫᱟᱫᱟ ᱵᱟᱭ ᱵᱟᱰᱟᱭᱟ, ᱟᱢᱟᱜ ᱢᱚᱱ ᱚᱱᱛᱚᱨ ᱫᱚ ᱟᱢ ᱢᱟᱨᱟᱝᱵᱟ ᱨᱮᱱ ᱠᱚᱲᱟ ᱵᱟᱭ ᱵᱟᱰᱟᱭᱟ᱾ ᱟᱢᱟᱜ ᱢᱚᱱ ᱚᱱᱛᱚᱨ ᱫᱚ ᱩᱱᱤ ᱱᱮᱛᱟ ᱨᱮᱢ ᱵᱷᱚᱨᱥᱟᱣ ᱠᱟᱱ ᱩᱱᱤ ᱵᱟᱭ ᱵᱟᱰᱟᱭᱟ᱾ ᱟᱢᱟᱜ ᱢᱚᱱ ᱚᱱᱛᱚᱨ ᱫᱚ ᱤᱥᱥᱚᱨᱮ ᱵᱟᱰᱟᱭᱟ᱾ ᱚᱱᱟ ᱤᱭᱟᱹᱛᱮ ᱠᱷᱟᱹᱴᱤ ᱜᱮ ᱥᱟᱹᱵᱤᱛᱚᱜ ᱠᱟᱱᱟ᱾ ᱚᱠᱚᱭ ᱟᱢᱟᱜ ᱥᱟᱦᱮᱫ ᱦᱚᱸᱭ ᱞᱮᱠᱷᱟ ᱫᱟᱲᱮᱭᱟᱜ ᱠᱟᱱ, ᱟᱢᱟᱜ ᱛᱤᱱᱟᱹᱜ ᱩᱵ ᱢᱮᱱᱟᱜ ᱛᱟᱢᱟ ᱚᱱᱟᱭ ᱞᱮᱠᱷᱟ ᱫᱟᱲᱮᱭᱟᱜ, ᱩᱱᱤ ᱠᱟᱱᱟᱭ ᱟᱢᱨᱮᱱ ᱟᱯᱱᱟᱨ ᱫᱚ, ᱚᱠᱚᱭ ᱡᱤᱭᱚᱱ ᱦᱟᱹᱵᱤᱡ ᱟᱢᱮ ᱟᱹᱭᱩᱨ ᱢᱮ᱾ ᱚᱱᱟ ᱤᱭᱟᱹᱛᱮ ᱫᱩᱞᱟᱹᱲᱤᱭᱟᱹ ᱵᱚᱭᱦᱟ ᱢᱤᱥᱨᱟ, ᱛᱮᱦᱮᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱢ ᱦᱚᱸ ᱡᱩᱫᱤ ᱩᱱᱤ ᱵᱟᱹᱰᱟᱹᱭ ᱢᱚᱱ ᱞᱮᱠᱟᱢ ᱢᱮᱱᱮᱫ ᱠᱟᱱ, ᱤᱧ ᱢᱟᱨᱟᱝᱵᱟ ᱨᱮᱱ ᱠᱚᱲᱟ, ᱤᱧ ᱦᱚᱯᱚᱱᱵᱟ ᱨᱮᱱ ᱠᱚᱲᱟ, ᱤᱧ ᱢᱟᱨᱟᱝᱵᱟ, ᱤᱧ ᱦᱚᱯᱚᱱᱵᱟ, ᱤᱧ ᱵᱟᱵᱟ ᱱᱤᱱᱟᱹᱜ ᱢᱟᱨᱟᱝ ᱥᱟᱦᱮᱵᱽ ᱠᱟᱱᱟᱭ, ᱤᱧ ᱫᱚ ᱟᱯᱱᱟᱨ ᱫᱚᱭ ᱩᱱᱤ ᱠᱟᱱ ᱜᱮᱭᱟ᱾ ᱢᱮᱱᱠᱷᱟᱱ ᱟᱢᱟᱜ ᱱᱚᱣᱟ ᱯᱟᱹᱛᱭᱟᱹᱣ ᱫᱚ ᱚᱱᱟ ᱱᱟᱹᱠᱤᱡ ᱞᱮᱠᱟᱱᱟᱜ ᱠᱟᱱᱟ᱾ ᱚᱱᱮ 5 ᱵᱚᱪᱷᱚᱨ ᱴᱤᱠᱟᱹᱣ ᱠᱟᱛᱮ ᱚᱱᱟ ᱫᱚ ᱵᱟᱹᱲᱤᱡᱚᱜ ᱠᱟᱱᱟ᱾ ᱚᱱᱠᱟ ᱜᱮ ᱡᱚᱛᱚ ᱠᱚ ᱵᱟᱹᱜᱤᱭᱟᱢᱟ ᱟᱢ, ᱡᱚᱛᱚ ᱠᱚ ᱵᱟᱹᱜᱤ ᱪᱟᱵᱟᱣᱟᱢᱟ, ᱟᱢ ᱢᱚᱛᱚᱡᱚᱜ ᱟᱢ, ᱟᱢ ᱢᱚᱛᱚᱡ ᱮᱢ ᱥᱟᱨᱮᱡᱚᱜᱼᱟ᱾ ᱢᱮᱱᱠᱷᱟᱱ ᱡᱤᱭᱚᱱ ᱦᱟᱹᱵᱤᱡ ᱵᱟᱠᱚ ᱟᱹᱭᱩᱨ ᱫᱟᱲᱮᱭᱟᱢᱟ, ᱛᱷᱚᱲᱟ ᱫᱤᱱ ᱦᱟᱹᱵᱤᱡ ᱠᱚ ᱜᱚᱲᱚ ᱫᱟᱲᱮᱭᱟᱢᱟ᱾ ᱛᱮᱦᱮᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱛᱮᱦᱮᱧ ᱠᱷᱚᱡ ᱜᱮ ᱵᱷᱚᱨᱥᱟᱜ ᱢᱮ᱾ ᱚᱱᱟ ᱜᱟᱰᱟ ᱟᱲᱮ ᱨᱮ ᱫᱟᱨᱮ ᱢᱮᱱᱟᱜ ᱞᱮᱠᱟ, ᱚᱱᱟ ᱨᱮᱭᱟᱜ ᱨᱮᱦᱮᱫ ᱫᱚ ᱫᱟᱜ ᱦᱟᱹᱵᱤᱡ ᱪᱟᱞᱟᱜ᱾ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱢ ᱵᱟᱵᱟ, ᱟᱢ ᱦᱚᱯᱚᱱ ᱵᱟ, ᱟᱢ ᱜᱚᱜᱚ ᱵᱟᱵᱟ, ᱵᱚᱭᱦᱟ ᱢᱤᱥᱨᱟ ᱠᱚ ᱛᱩᱞᱩᱡ ᱥᱚᱸᱜᱮ ᱛᱮ ᱛᱟᱦᱮᱸ ᱠᱟᱛᱮ ᱛᱮᱦᱮᱧ ᱟᱢᱟᱜ ᱨᱮᱦᱮᱫ ᱫᱚ ᱚᱠᱟ ᱪᱟᱞᱟᱜ ᱡᱟᱹᱨᱩᱲ ᱠᱟᱱᱟ? ᱤᱥᱥᱚᱨ ᱦᱟᱹᱵᱤᱡ ᱪᱟᱞᱟᱜ ᱡᱟᱹᱨᱩᱲ ᱠᱟᱱᱟ᱾ ᱩᱱᱤ ᱫᱟᱣᱩᱫᱟᱜ ᱨᱮᱦᱮᱫ ᱫᱚ ᱚᱠᱟ ᱦᱟᱹᱵᱤᱡ ᱪᱟᱞᱟᱣᱱᱟ? ᱤᱥᱥᱚᱨ ᱦᱟᱹᱵᱤᱡ ᱪᱟᱞᱟᱣᱱᱟ᱾ ᱩᱱᱤ ᱡᱳᱥᱮᱯᱟᱜ ᱨᱮᱦᱮᱫ ᱫᱚ ᱚᱠᱟ ᱦᱟᱹᱵᱤᱡ ᱪᱟᱞᱟᱣᱱᱟ? ᱤᱥᱥᱚᱨ ᱦᱟᱹᱵᱤᱡ ᱪᱟᱞᱟᱣᱱᱟ᱾ ᱤᱥᱥᱚᱨ ᱦᱟᱹᱵᱤᱡ ᱨᱮᱦᱮᱫ ᱪᱟᱞᱟᱣᱱᱟ᱾ ᱟᱨ ᱚᱱᱟ ᱤᱭᱟᱹᱛᱮ ᱟᱫᱚ ᱪᱮᱫ ᱡᱳᱥᱮᱯ ᱫᱚ ᱵᱚᱭᱦᱟ ᱠᱚ ᱛᱩᱞᱩᱡ ᱞᱟᱹᱲᱦᱟᱹᱭᱱᱟ? ᱵᱟᱝ, ᱵᱚᱭᱦᱟ ᱠᱚ ᱛᱩᱞᱩᱡ ᱦᱚᱸ ᱵᱟᱝ ᱞᱟᱹᱲᱦᱟᱹᱭ ᱦᱩᱭᱩᱜᱼᱟ, ᱜᱚ ᱵᱟᱵᱟ ᱛᱩᱞᱩᱡ ᱦᱚᱸ ᱵᱟᱝ ᱞᱟᱹᱲᱦᱟᱹᱭ ᱦᱩᱭᱩᱜᱼᱟ, ᱦᱮᱞᱢᱮᱞ ᱛᱮ ᱛᱟᱦᱮᱱ ᱦᱩᱭᱩᱜᱼᱟ᱾ ᱢᱮᱱᱠᱷᱟᱡ ᱟᱢᱟᱜ ᱨᱮᱦᱮᱫ ᱫᱚ ᱤᱥᱥᱚᱨ ᱦᱟᱹᱵᱤᱡ ᱪᱟᱞᱟᱜ ᱡᱟᱹᱨᱩᱲ ᱠᱟᱱᱟ᱾ ᱟᱢᱨᱮᱱ ᱟᱯᱱᱟᱨ ᱫᱚ ᱤᱥᱥᱚᱨ ᱠᱟᱱᱟᱭ᱾ ᱟᱨ ᱫᱷᱟᱹᱨᱛᱤ ᱨᱮᱱ ᱩᱱᱤ ᱤᱥᱥᱚᱨ ᱟᱢᱨᱮᱱ ᱠᱟᱱᱟᱭ, ᱟᱨ ᱥᱟᱶᱛᱮ ᱱᱩᱠᱩ ᱟᱢᱨᱮᱱ ᱜᱚ ᱵᱟᱵᱟ ᱵᱚᱭᱦᱟ ᱢᱤᱥᱨᱟ, ᱱᱩᱠᱩ ᱠᱚ ᱡᱚᱛᱚ ᱫᱩᱞᱟᱹᱲ ᱛᱮ ᱫᱚᱦᱚ ᱠᱚᱢ᱾ ᱱᱩᱠᱩ ᱠᱚ ᱛᱩᱞᱩᱡ ᱟᱢ ᱦᱮᱞᱢᱮᱞ ᱛᱮ ᱛᱟᱦᱮᱱ ᱢᱮ᱾ ᱱᱚᱣᱟ ᱜᱮ ᱛᱮᱦᱮᱧᱟᱜ ᱯᱟᱴ ᱮ ᱞᱟᱹᱭᱫᱟ᱾ ᱫᱩᱞᱟᱹᱲᱤᱭᱟᱹ ᱵᱚᱭᱦᱟ ᱢᱤᱥᱨᱟ, ᱡᱩᱫᱤ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱢ ᱦᱚᱸ ᱡᱩᱫᱤ ᱚᱱᱠᱟ ᱚᱦᱚᱝᱠᱟᱨ ᱟᱨ ᱜᱷᱚᱢᱚᱱᱰ ᱨᱮ ᱢᱮᱱᱟᱢ ᱠᱷᱟᱡ, ᱡᱮ ᱠᱤ ᱤᱧ ᱨᱮᱱ ᱱᱩᱠᱩ ᱠᱟᱱ ᱜᱮᱭᱟ ᱠᱚ, ᱥᱮ ᱤᱧ ᱴᱷᱮᱡ ᱱᱚᱣᱟ ᱢᱮᱱᱟᱜᱼᱟ, ᱥᱮ ᱤᱧ ᱨᱮᱱ ᱱᱩᱠᱩ ᱠᱚᱫᱚ ᱟᱯᱱᱟᱨ ᱠᱟᱱ ᱛᱤᱧᱟᱹ ᱠᱚ, ᱵᱟᱝ, ᱡᱚᱛᱚ ᱠᱚ ᱜᱚᱡ ᱵᱮᱸᱰᱟᱜᱼᱟ, ᱡᱚᱛᱚ ᱠᱚ ᱵᱟᱹᱜᱤ ᱪᱟᱵᱟᱣᱟᱢᱟ᱾ ᱟᱫᱚ ᱟᱢᱟᱜ ᱡᱤᱭᱚᱱ ᱨᱮ ᱟᱢᱟᱜ ᱨᱮᱦᱮᱫ ᱫᱚ ᱤᱥᱥᱚᱨ ᱦᱟᱹᱵᱤᱡ ᱪᱟᱞᱟᱜ ᱡᱟᱹᱨᱩᱲ ᱠᱟᱱᱟ᱾ ᱪᱮᱫ ᱞᱮᱠᱟ ᱩᱱᱤ ᱫᱟᱣᱩᱫᱟᱜ ᱪᱟᱞᱟᱣᱱᱟ, ᱪᱮᱫ ᱞᱮᱠᱟ ᱩᱱᱤ ᱡᱳᱥᱮᱯᱟᱜ ᱪᱟᱞᱟᱣᱱᱟ, ᱟᱨ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱹᱰᱤ ᱢᱚᱡᱽ ᱦᱚᱲ ᱠᱚ ᱦᱩᱭᱱᱟ᱾ ᱟᱨ ᱡᱤᱭᱚᱱ ᱦᱟᱹᱵᱤᱡ ᱪᱮᱫ ᱤᱥᱚᱨ ᱫᱚ ᱵᱟᱭ ᱟᱹᱭᱩᱨ ᱠᱮᱫ ᱠᱚᱣᱟ ᱡᱤᱭᱚᱱ ᱦᱟᱹᱵᱤᱡ? ᱡᱤᱭᱚᱱ ᱦᱟᱹᱵᱤᱡ ᱩᱱᱤ ᱫᱷᱟᱹᱨᱛᱤ ᱛᱟᱲᱟᱢ ᱴᱩᱰᱟᱹᱝ ᱨᱮᱦᱚᱸ ᱢᱚᱡᱽ ᱮ ᱫᱚᱦᱚ ᱠᱮᱫ ᱠᱚᱣᱟ, ᱟᱨ ᱪᱮᱫ ᱱᱚᱣᱟ ᱫᱷᱟᱹᱨᱛᱤ ᱵᱟᱹᱜᱤᱭᱟᱜ ᱵᱟᱫᱽ ᱨᱮᱦᱚᱸ ᱡᱟᱭᱡᱩᱜᱽ ᱡᱤᱭᱚᱱ ᱡᱟᱹᱨᱩᱲᱮ ᱮᱢ ᱠᱟᱜ ᱠᱚᱣᱟ᱾ ᱤᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱡᱚᱛᱚ ᱜᱚᱲᱚ ᱟᱨᱮ ᱵᱷᱚᱨ ᱯᱮ ᱢᱟ᱾ ᱤᱥᱚᱨᱮ ᱥᱟᱨᱦᱟᱣ ᱠᱚᱜ ᱢᱟ᱾ ᱫᱩᱞᱟᱹᱲᱤᱭᱟᱹ ᱵᱚᱭᱦᱟ ᱢᱤᱥᱨᱟ, ᱛᱮᱦᱮᱧᱟᱜ ᱵᱷᱤᱰᱤᱭᱳ ᱧᱮᱞ ᱠᱟᱛᱮ ᱡᱩᱫᱤ ᱟᱢᱮᱢ ᱟᱴᱠᱟᱨ ᱠᱟᱜᱼᱟ, ᱛᱮᱦᱮᱧ ᱤᱧ ᱦᱚᱸ ᱵᱷᱚᱨᱥᱟᱜ ᱡᱟᱹᱨᱩᱲ ᱠᱟᱱ ᱛᱤᱧᱟᱹ ᱤᱥᱚᱨ ᱨᱮ, ᱛᱮᱦᱮᱧ ᱤᱧ ᱦᱚᱸ ᱤᱧᱟᱹᱜ ᱟᱥ ᱫᱚᱦᱚᱭ ᱦᱩᱭᱩᱜ ᱠᱟᱱ ᱛᱤᱧᱟᱹ ᱤᱥᱚᱨ ᱨᱮ᱾ ᱤᱧ ᱨᱮᱱ ᱟᱯᱱᱟᱨ ᱛᱮᱫ ᱫᱚ ᱚᱠᱚᱭ ᱡᱤᱭᱚᱱ ᱦᱟᱹᱵᱤᱡ ᱟᱹᱭᱩᱨᱤᱧ, ᱩᱱᱤ ᱫᱚ ᱤᱥᱚᱨ ᱠᱟᱱ ᱜᱮᱭᱟᱭ᱾ ᱥᱟᱶᱛᱮ ᱱᱩᱠᱩ ᱫᱷᱟᱹᱨᱛᱤ ᱨᱮᱱ ᱠᱚ ᱛᱮᱦᱮᱧ ᱤᱧ ᱨᱮᱱ ᱜᱚ ᱵᱟᱵᱟ, ᱤᱧ ᱨᱮᱱ ᱵᱚᱭᱦᱟ ᱢᱤᱥᱨᱟ, ᱤᱧ ᱨᱮᱱ ᱢᱟᱨᱟᱢᱵᱟ, ᱤᱧ ᱨᱮᱱ ᱦᱚᱯᱚᱱᱵᱟ, ᱤᱧ ᱢᱟᱢᱟ, ᱡᱚᱛᱚᱧ ᱫᱩᱞᱟᱹᱲ ᱠᱚᱣᱟ, ᱢᱮᱱᱠᱷᱟᱱ ᱤᱧ ᱨᱮᱱ ᱫᱚ ᱤᱥᱚᱨ ᱠᱟᱱᱟ, ᱟᱯᱱᱟᱨ ᱫᱚ ᱤᱥᱚᱨ ᱠᱟᱱ ᱛᱤᱧᱟᱹ᱾ ᱱᱚᱣᱟ ᱯᱟᱴ ᱠᱷᱚᱡ ᱛᱮᱦᱮᱧ ᱥᱤᱠᱷᱟᱹᱣᱱᱟ ᱱᱚᱣᱟᱧ ᱧᱟᱢ ᱠᱮᱫᱟ᱾ ᱡᱩᱫᱤ ᱱᱚᱝᱠᱟ ᱵᱤᱥᱣᱟᱹᱥ ᱢᱮᱱᱟᱜ ᱛᱟᱢ ᱠᱷᱟᱡ ᱟᱨ ᱤᱥᱚᱨᱟᱜ ᱠᱟᱛᱷᱟ ᱠᱚ ᱵᱟᱰᱟᱭ ᱥᱟᱱᱟᱭᱮᱫ ᱢᱮ ᱠᱷᱟᱡ, ᱢᱟ ᱱᱚᱣᱟ ᱪᱮᱱᱮᱞ ᱥᱟᱵᱥᱠᱨᱟᱭᱤᱵ ᱠᱟᱜ ᱢᱮ, ᱡᱮᱢᱚᱱ ᱤᱥᱚᱨᱟᱜ ᱵᱷᱚᱨ ᱟᱢᱮᱢ ᱧᱟᱢ᱾ ᱟᱫᱚ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱧᱟᱯᱟᱢ ᱟᱵᱚᱱ ᱟᱨ ᱢᱤᱫᱴᱤᱡ ᱵᱷᱤᱰᱤᱭᱳ ᱨᱮ, ᱡᱮᱢᱚᱱ ᱤᱥᱚᱨ ᱵᱚᱱ ᱥᱟᱨᱦᱟᱣ ᱫᱟᱲᱮᱣᱟᱭ᱾ ᱢᱟ ᱟᱯᱮ ᱡᱚᱛᱚ ᱠᱚ ᱠᱚᱭ ᱡᱚᱝ ᱨᱮ ᱡᱟᱢᱟᱲ ᱠᱟᱛᱮ ᱛᱟᱦᱮᱱ ᱯᱮ᱾ ᱟᱯᱮ ᱡᱚᱛᱚ ᱠᱚ ᱡᱤᱥᱩ ᱢᱟᱨᱟᱝ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ, ᱢᱩᱪᱟᱹᱫ ᱦᱟᱹᱵᱤᱡ ᱛᱮᱦᱮᱧᱟᱜ ᱵᱷᱤᱰᱤᱭᱳᱢ ᱧᱮᱞ ᱠᱟᱜ ᱞᱟᱹᱜᱤᱫ ᱟᱹᱰᱤ ᱟᱹᱰᱤ ᱥᱟᱨᱦᱟᱣ᱾ ᱛᱮᱦᱮᱧᱟᱜ ᱵᱷᱤᱰᱤᱭᱳ ᱦᱚᱛᱮᱛᱮ ᱤᱥᱥᱚᱨ ᱪᱮᱫ ᱮ ᱜᱟᱞᱢᱟᱨᱟᱣ ᱠᱟᱜᱼᱟ ᱟᱢ ᱛᱩᱞᱩᱡ, ᱢᱟ ᱠᱚᱢᱮᱱᱴ ᱵᱚᱠᱥ ᱨᱮ ᱚᱞ ᱢᱮ ᱟᱨ ᱞᱟᱭᱤᱠ ᱢᱮ ᱟᱨ ᱜᱟᱛᱮ ᱯᱮᱲᱟ ᱠᱚ ᱴᱷᱮᱡ ᱥᱮᱭᱟᱨ ᱢᱮ᱾ ᱟᱨ ᱵᱟᱢ ᱥᱟᱵᱥᱠᱨᱟᱭᱤᱵ ᱠᱟᱜᱼᱟ, ᱡᱟᱹᱨᱩᱲ ᱛᱮᱜᱮ ᱥᱟᱵᱥᱠᱨᱟᱭᱤᱵ ᱢᱮ᱾ ᱛᱚᱵᱮ ᱧᱟᱯᱟᱢ ᱠᱟᱱᱟ ᱵᱚᱱ ᱟᱨ ᱢᱤᱫᱴᱮᱡ ᱱᱟᱣᱟ ᱵᱷᱤᱰᱤᱭᱳ ᱨᱮ, ᱚᱠᱟ ᱫᱚ ᱥᱟᱯᱲᱟᱣ ᱴᱷᱤᱠ ᱟᱠᱟᱱ᱾ ᱟᱯᱮ ᱡᱚᱛᱚ ᱠᱚ ᱡᱤᱥᱩ ᱢᱟᱨᱟᱝ᱾